ᱧᱮᱞᱟᱵᱚᱱ ᱡᱮ ᱱᱚᱣᱟ ᱚᱞ ᱪᱤᱠᱤ ᱠᱚ ᱟᱵᱚ ᱚᱞ ᱱᱟᱜ ᱚᱠᱟ ᱞᱮᱠᱟ ᱵᱚ ᱚᱞᱟ, ᱚᱱᱟ ᱢᱟ ᱱᱟᱜ ᱱᱚᱰᱮ ᱜᱟᱨ ᱠᱟᱛᱮ ᱢᱟ ᱵᱟᱹᱧ ᱞᱟᱹᱭ ᱟᱵᱚ ᱠᱟᱱᱟ, ᱛᱚᱵᱮ ᱱᱤᱡᱮ ᱠᱚᱛᱮ ᱦᱚᱸ ᱚᱠᱚᱭ ᱠᱚ ᱱᱟᱣᱟ ᱜᱮᱯᱮ ᱪᱮᱫᱚᱜ ᱠᱟᱱ ᱛᱟᱵᱚᱱᱟ, ᱱᱤᱡᱮ ᱠᱚᱛᱮ ᱦᱚᱸ ᱚᱞ ᱠᱟᱛᱮ ᱧᱮᱞ ᱯᱮ, ᱡᱟᱦᱟᱸ ᱞᱮᱠᱟ ᱱᱚᱰᱮ ᱜᱟᱨ ᱟᱠᱟᱱᱟ ᱚᱱᱠᱟ ᱜᱮ ᱚᱞ ᱞᱮᱠᱷᱟᱱ ᱵᱚ᱾ ᱟᱨ ᱡᱩᱫᱤ ᱡᱟᱦᱟᱸᱭ ᱠᱚ ᱢᱟᱱᱮ ᱚᱱᱠᱟ ᱵᱟᱯᱮ ᱜᱟᱱ ᱜᱚᱫᱟ ᱚᱠᱟ ᱯᱟᱦᱴᱟ ᱠᱷᱚᱱ ᱚᱠᱟ ᱥᱮᱫ ᱵᱚ ᱜᱟᱨᱟ, ᱚᱱᱟ ᱦᱚᱸ ᱞᱟᱹᱭ ᱯᱮ, ᱜᱨᱩᱯ ᱠᱚᱨᱮ ᱯᱮ ᱞᱟᱹᱭ ᱠᱷᱟᱱ ᱫᱚ ᱚᱱᱟ ᱠᱚᱨᱮᱱᱟᱜ ᱵᱷᱤᱰᱤᱭᱳ ᱠᱚ ᱟᱹᱰᱤ ᱜᱟᱱ ᱢᱮᱱᱟᱜᱼᱟ, ᱚᱠᱟ ᱯᱟᱦᱴᱟ ᱠᱷᱚᱱ ᱚᱠᱟ ᱞᱮᱠᱟ ᱵᱚ ᱜᱟᱨᱟ, ᱚᱱᱟ ᱠᱚᱦᱚᱸ ᱱᱚᱰᱮ ᱥᱮᱭᱟᱨ ᱞᱮᱠᱷᱟᱱ ᱫᱚ ᱟᱯᱮ ᱚᱸᱰᱮ ᱠᱷᱚᱱ ᱯᱮ ᱧᱮᱞ ᱠᱟᱛᱮ ᱯᱮ᱾ ᱮᱱᱠᱷᱟᱱ ᱦᱟᱸᱜ ᱱᱚᱰᱮ ᱡᱟᱦᱟᱸ ᱞᱮᱠᱟᱧ ᱯᱟᱲᱦᱟᱣ ᱤᱫᱤᱭᱮᱫ ᱛᱟᱵᱚᱱᱟ, ᱚᱱᱟ ᱟᱲᱟᱝ ᱠᱚᱦᱚᱸ ᱠᱟᱹᱡ ᱴᱷᱟᱹᱣᱠᱟᱹ ᱥᱟᱺᱦᱤᱡ ᱟᱸᱡᱚᱢ ᱯᱮ᱾ ᱚᱱᱟ ᱪᱤᱠᱤ ᱨᱮᱱᱟᱜ ᱟᱲᱟᱝ ᱨᱮᱜᱮ ᱱᱟᱦᱟᱜ ᱟᱹᱰᱤ ᱜᱚᱴᱟ ᱟᱵᱚᱣᱟᱜ ᱚᱞ ᱠᱚ ᱥᱮ ᱟᱹᱲᱟᱹ ᱠᱚ ᱜᱟᱵᱟᱱ ᱨᱮᱱᱟᱜ ᱟᱹᱰᱤ ᱜᱟᱱ ᱰᱤᱯᱮᱱᱰ ᱢᱮᱱᱟᱜᱼᱟ᱾ ᱟᱨ ᱱᱚᱰᱮ ᱱᱟᱦᱟᱜ ᱡᱟᱦᱟᱸ ᱨᱳᱢᱟᱱ ᱛᱮᱢᱟᱧ ᱚᱞ ᱠᱟᱜ ᱜᱮᱭᱟ, ᱟᱫᱚ ᱟᱹᱰᱤ ᱜᱟᱱ ᱜᱮ ᱨᱳᱢᱟᱱ ᱛᱮ ᱵᱟᱝ ᱯᱩᱥᱴᱟᱹᱜᱼᱟ᱾ ᱨᱳᱢᱟᱱ ᱛᱮ ᱵᱟᱝ ᱯᱩᱥᱴᱟᱹᱣ ᱠᱷᱟᱹᱛᱤᱨ ᱛᱮ ᱤᱧ ᱦᱟᱸᱜ ᱡᱟᱦᱟᱸᱧ ᱞᱟᱹᱭᱮᱜᱼᱟ, ᱢᱚᱪᱟ ᱨᱮᱭᱟᱜ ᱟᱲᱟᱝ ᱠᱷᱚᱱ ᱟᱸᱡᱚᱢ ᱛᱟᱵᱚᱱ ᱯᱮ, ᱟᱨ ᱚᱠᱟ ᱠᱚ ᱱᱟᱦᱟᱜ ᱵᱟᱭ ᱯᱩᱥᱴᱟᱹᱣᱟ, ᱚᱱᱟ ᱫᱚ ᱦᱟᱸᱜ ᱨᱤᱯᱤᱴᱮᱰ ᱫᱷᱟᱨᱟᱧ ᱞᱟᱹᱭ ᱟᱯᱮ ᱠᱟᱱᱟ ᱡᱮ ᱚᱠᱟ ᱫᱚ ᱚᱠᱟ ᱞᱮᱠᱟ ᱟᱲᱟᱝᱚᱜ ᱠᱟᱱᱟ᱾ ᱟᱫᱚ ᱱᱟᱦᱟᱜ ᱱᱚᱸᱰᱮᱧ ᱞᱟᱹᱭ ᱤᱫᱤᱭᱮᱫ ᱛᱟᱵᱚᱱᱟ᱾ ᱮᱛᱚᱦᱚᱵ ᱨᱮᱱᱟᱜ ᱱᱚᱣᱟ ᱦᱩᱭᱩᱜ ᱠᱟᱱᱟ ᱚ, ᱤᱱᱟᱹ ᱛᱟᱭᱚᱢ ᱦᱩᱭᱩᱜ ᱠᱟᱱᱟ ᱚᱛ, ᱚᱜ᱾ ᱱᱚᱣᱟ ᱱᱟᱦᱟᱜ ᱩᱭᱦᱟᱹᱨ ᱛᱟᱵᱚᱱ ᱯᱮ, ᱱᱚᱣᱟ ᱞᱮᱸᱜᱟ ᱠᱷᱚᱱ ᱡᱚᱡᱚᱢ ᱯᱟᱦᱴᱟ ᱵᱚᱱ ᱯᱟᱲᱦᱟᱣᱮᱜᱼᱟ᱾ ᱱᱤᱛᱚᱜ ᱱᱟᱦᱟᱜ ᱡᱟᱦᱟᱸᱧ ᱞᱟᱹᱭ ᱠᱮᱜᱼᱟ, ᱚᱜ, ᱱᱚᱣᱟ ᱚᱜ ᱠᱟᱹᱴᱤᱡ ᱱᱤᱛᱚᱜ ᱛᱟᱵᱚᱱ ᱯᱮ ᱡᱮ ᱱᱚᱣᱟ ᱚᱠᱟ ᱞᱮᱠᱟ ᱵᱚ ᱟᱲᱟᱝᱮᱜᱼᱟ᱾ ᱡᱟᱦᱟᱸᱭ ᱟᱵᱚ ᱯᱚᱛᱚᱵ ᱯᱩᱛᱷᱤ ᱠᱚᱨᱮ ᱠᱷᱚᱱ ᱵᱚ ᱪᱮᱫ ᱟᱠᱟᱱᱟ, ᱚᱱᱟ ᱠᱚᱨᱮ ᱡᱩᱫᱤ ᱨᱳᱢᱟᱱ ᱠᱚᱛᱮ, ᱵᱟᱝᱞᱟ, ᱦᱤᱱᱫᱤ ᱠᱚᱛᱮ ᱚᱞ ᱠᱚᱜᱼᱟ, ᱚᱱᱟ ᱨᱮ ᱚᱱᱟ ᱚᱞ ᱠᱷᱚᱱ ᱵᱚᱱ ᱪᱮᱫᱚᱜ ᱠᱟᱱᱟ ᱚᱜ ᱢᱮᱱᱛᱮ᱾ ᱢᱮᱱᱛᱮ ᱵᱚᱱ ᱪᱮᱫᱚᱜ ᱠᱟᱱᱟ᱾ ᱟᱫᱚ ᱚᱱᱟᱜᱮ ᱚᱜ ᱢᱮᱱᱛᱮ ᱫᱚ ᱵᱟᱵᱚ ᱢᱮᱛᱟᱜᱼᱟ ᱱᱚᱣᱟ ᱫᱚ᱾ ᱱᱚᱣᱟ ᱫᱚᱵᱚ ᱢᱮᱛᱟᱜᱼᱟ ᱚᱜ᱾ ᱚᱜ ᱢᱟᱱᱮ ᱪᱮᱫ ᱦᱟᱸᱜ? ᱛᱟᱹᱯᱩᱜ ᱟᱲᱟᱝᱚᱜᱼᱟ᱾ ᱱᱚᱣᱟ ᱨᱮᱱᱟᱜ ᱟᱲᱟᱝ ᱫᱚ ᱢᱚᱪᱟ ᱠᱷᱚᱱ ᱛᱟᱹᱯᱩᱜ ᱜᱮ ᱩᱰᱩᱠᱚᱜᱼᱟ, ᱚᱜ᱾ ᱟᱵᱚ ᱚᱜ ᱵᱚᱱ ᱪᱮᱫ ᱞᱮᱱ ᱮᱱᱟᱝ ᱜᱮ ᱟᱵᱚ ᱛᱤᱱ ᱡᱚᱦᱚᱜ ᱟᱹᱲᱟᱹ ᱠᱚᱵᱚᱱ ᱵᱮᱱᱟᱣᱟ, ᱟᱵᱚᱣᱟᱜ ᱨᱚᱲ ᱟᱲᱟᱝ ᱥᱮ ᱣᱟᱨᱰ ᱠᱚᱵᱚᱱ ᱜᱟᱞᱟᱝ ᱜᱟᱵᱟᱱᱟ, ᱩᱱ ᱡᱚᱦᱚᱜ ᱚᱱᱟ ᱵᱟᱵᱚᱱ ᱟᱫᱚᱜᱼᱟ᱾ ᱟᱨ ᱡᱩᱫᱤ ᱚᱱᱟ ᱯᱟᱲᱦᱟᱣ ᱮᱱᱠᱷᱟᱱ ᱜᱮ ᱟᱵᱚ ᱚᱱᱟ ᱣᱟᱨᱰ ᱵᱮᱱᱟᱣ ᱨᱮ ᱥᱮ ᱟᱵᱚᱣᱟᱜ ᱢᱤᱫᱴᱟᱝ ᱡᱟᱦᱟᱸ ᱨᱚᱲ ᱟᱲᱟᱝ ᱢᱮᱱᱟᱜᱼᱟ, ᱚᱱᱟ ᱮᱴᱠᱮᱴᱚᱬᱮ ᱵᱚᱱ᱾ ᱟᱪᱪᱷᱟ, ᱯᱨᱚᱥᱟᱱᱛᱚ ᱵᱟᱹᱵᱩ, ᱢᱤᱭᱩᱴ ᱠᱟᱜ ᱛᱟᱵᱚᱱ ᱢᱮᱥᱮ᱾ ᱯᱨᱚᱥᱟᱱᱛᱚ ᱜᱚᱢᱠᱮ, ᱢᱤᱭᱩᱴ ᱞᱟᱹᱜᱤᱫ ᱱᱮᱦᱚᱨ ᱛᱟᱦᱮᱱ ᱠᱟᱱᱟ᱾ ᱢᱤᱭᱩᱴ ᱠᱟᱜ ᱛᱟᱵᱚ ᱯᱮ, ᱟᱨ ᱛᱤᱱ ᱡᱚᱠᱷᱚᱱ ᱡᱟᱦᱟᱸ ᱠᱩᱠᱞᱤ ᱛᱟᱦᱮᱱ ᱠᱷᱟᱱ ᱫᱚ ᱞᱟᱹᱭ ᱯᱮ᱾ ᱱᱚᱰᱮ ᱡᱮᱧ ᱞᱟᱹᱭ ᱛᱟᱦᱮᱱ, ᱚ ᱤᱫᱤ ᱠᱟᱛᱮ ᱞᱟᱹᱭ ᱛᱟᱦᱮᱱ, ᱚ ᱫᱚ ᱛᱟᱹᱯᱩ ᱠᱮᱪᱮᱫ ᱟᱲᱟᱝ ᱚᱞ ᱠᱟᱱᱟ᱾ ᱢᱟᱱᱮ ᱱᱚᱣᱟ ᱛᱤᱱ ᱡᱚᱦᱚᱜ ᱟᱵᱚ ᱵᱚ ᱢᱮᱱᱮᱜᱼᱟ, ᱯᱟᱲᱦᱟᱣᱮᱜᱼᱟ ᱵᱚᱱ, ᱚᱱᱟ ᱫᱚ ᱢᱚᱪᱟ ᱠᱷᱚᱱ ᱛᱟᱹᱯᱩ ᱜᱮ ᱟᱲᱟᱝ ᱩᱰᱩᱠᱚᱜᱼᱟ᱾ ᱱᱚᱣᱟ ᱫᱚ ᱚ, ᱚ, ᱚᱜ ᱫᱚ ᱵᱟᱝᱟ᱾ ᱟᱫᱚ ᱱᱚᱣᱟ ᱠᱚᱫᱚ ᱟᱹᱰᱤ ᱫᱷᱟᱣ ᱢᱟᱲᱟᱝ ᱦᱚᱸ ᱟᱹᱰᱤ ᱫᱷᱟᱣ ᱤᱧ ᱞᱟᱹᱭ ᱟᱠᱟᱫ ᱜᱮᱭᱟ᱾ ᱟᱫᱚ ᱮᱱᱦᱚᱸ ᱚᱱᱠᱟ ᱢᱟᱱᱮ ᱟᱫ ᱵᱟᱲᱟ ᱜᱚᱫᱚᱜ ᱜᱮᱭᱟᱵᱚᱱ ᱣᱟᱨᱰ ᱠᱚ ᱵᱮᱱᱟᱣ ᱨᱮ᱾ ᱟᱫᱚ ᱚᱱᱟ ᱠᱷᱟᱹᱛᱤᱨ ᱛᱮ ᱤᱧ ᱵᱟᱨ ᱵᱟᱨᱤᱧ ᱞᱟᱹᱭᱮᱫᱼᱟ ᱡᱮ ᱱᱚᱣᱟ ᱫᱚ ᱚᱜ ᱢᱮᱱᱛᱮ ᱵᱚᱱ ᱢᱮᱱᱟ, ᱛᱟᱹᱯᱩ ᱜᱮ ᱟᱲᱟᱝᱚᱜᱼᱟ᱾ ᱚᱜ ᱢᱮᱱᱛᱮ ᱡᱟᱦᱟᱸ ᱠᱚ ᱪᱮᱫ ᱟᱠᱟᱫᱼᱟ, ᱚᱱᱟ ᱚᱜ ᱫᱚ ᱵᱟᱭ ᱦᱩᱭᱩᱜᱼᱟ᱾ ᱚᱜ, ᱚᱜ ᱢᱟᱱᱮ ᱫᱚ ᱱᱟᱦᱟᱜ ᱚᱱᱮ ᱪᱮᱫ, ᱡᱮ ᱚᱱᱮ ᱜᱩᱰᱩ ᱠᱚᱵᱚᱱ ᱚᱜ ᱠᱚᱣᱟ, ᱵᱷᱩᱜᱟᱹᱜ ᱨᱮ ᱠᱚ ᱛᱟᱦᱮᱱ ᱡᱚᱦᱚᱜ, ᱛᱤᱱ ᱡᱚᱦᱚᱜ ᱚᱱᱟ, ᱪᱮᱫ ᱤᱧ ᱞᱟᱹᱭᱟ, ᱵᱩᱥᱩᱵ, ᱨᱚᱦᱚᱲ ᱵᱩᱥᱩᱵ ᱠᱚ ᱥᱟᱢᱵᱟᱣ ᱠᱟᱛᱮ ᱚᱸᱰᱮ ᱵᱚ ᱥᱮᱸᱜᱮᱞ ᱟᱠᱚᱣᱟ, ᱚᱱᱟ ᱚᱜ ᱵᱚ ᱢᱮᱱᱟ᱾ ᱜᱩᱰᱩ ᱞᱮ ᱚᱜᱮ ᱠᱟᱱᱟ ᱥᱮ ᱜᱩᱰᱩ ᱚᱜ ᱦᱩᱭᱩᱜ ᱠᱟᱱᱟ, ᱱᱚᱝᱠᱟ ᱵᱚ ᱢᱮᱱᱟ᱾ ᱚᱱᱟ ᱦᱚᱸ ᱵᱟᱠᱷᱟᱱ ᱫᱚ ᱚᱱᱮ ᱩᱞᱟᱹ ᱡᱚᱦᱚᱜ ᱡᱟᱦᱟᱱᱟᱜ ᱮᱜ ᱮᱜ ᱥᱮ ᱚᱜ ᱚᱜ ᱵᱚ ᱢᱮᱱᱟ, ᱚᱱᱮ ᱚᱱᱟ ᱠᱚ ᱛᱟᱹᱯᱩ ᱜᱮ ᱟᱲᱟᱝᱚᱜᱼᱟ᱾ ᱤᱱᱟᱹ ᱛᱟᱭᱚᱢ ᱦᱩᱭᱩᱜ ᱠᱟᱱᱟ ᱚᱝ, ᱟᱨ ᱱᱚᱣᱟ ᱦᱩᱭᱩᱜ ᱠᱟᱱᱟ ᱚᱞ᱾ ᱚᱱᱟ ᱠᱷᱚᱱ ᱞᱟᱛᱟᱨ ᱦᱩᱭᱩᱜ ᱠᱟᱱᱟ ᱟ, ᱟᱠ, ᱟᱡ᱾ ᱱᱚᱣᱟ ᱟᱡ ᱦᱚᱸ ᱚᱱᱠᱟᱜᱮ ᱡᱟᱦᱟᱸ ᱞᱮᱠᱟ ᱪᱮᱛᱟᱱ ᱨᱮᱧ ᱞᱟᱹᱭ ᱠᱮᱜᱼᱟ, ᱚᱜ ᱡᱟᱦᱟᱸ ᱞᱮᱠᱟ ᱛᱟᱹᱯᱩ ᱜᱮ ᱟᱲᱟᱝᱚᱜ ᱠᱟᱱᱟ, ᱚᱱᱟ ᱠᱷᱚᱱ ᱞᱟᱛᱟᱨ ᱨᱮᱭᱟᱜ ᱡᱟᱦᱟᱸ ᱛᱟᱹᱯᱩ ᱜᱮ ᱟᱲᱟᱝᱚᱜᱼᱟ᱾ ᱡᱟᱦᱟᱸ ᱞᱮᱠᱟ ᱵᱚ ᱢᱮᱱᱟ ᱟᱢ, ᱤᱧ, ᱟᱡ, ᱩᱱᱤ, ᱡᱟᱦᱟᱸ ᱞᱮᱠᱟ ᱨᱚᱲ ᱡᱚᱦᱚᱜ ᱵᱚᱱ ᱢᱮᱱᱟ ᱟᱡ, ᱟᱨ ᱢᱤᱫ ᱦᱚᱲ ᱛᱷᱟᱨᱰ ᱯᱟᱨᱥᱚᱱ ᱛᱤᱱ ᱡᱚᱦᱚᱜ ᱵᱚᱱ ᱩᱨᱩᱭᱮ ᱠᱟᱱᱟ ᱡᱮ ᱟᱡ, ᱚᱱᱮ ᱚᱱᱟ ᱟᱡ ᱠᱟᱱᱟ ᱱᱚᱣᱟ ᱫᱚ᱾ ᱟᱡ, ᱟᱡ ᱫᱚ ᱵᱟᱝᱟ᱾ ᱟᱵᱚ ᱡᱟᱦᱟᱸ ᱞᱮᱠᱟ ᱦᱟᱸᱜ ᱱᱚᱰᱮ, ᱤᱧ ᱡᱟᱦᱟᱸ ᱞᱮᱠᱟ ᱱᱚᱰᱮ ᱨᱳᱢᱟᱱ ᱛᱮᱧ ᱚᱞ ᱟᱠᱟᱫ, ᱡᱩᱫᱤ ᱱᱚᱰᱮ ᱠᱷᱚᱱ ᱟᱵᱚ ᱯᱟᱲᱦᱟᱣ ᱠᱟᱛᱮ ᱵᱚᱱ ᱪᱮᱫᱚᱜᱼᱟ, ᱮᱱᱠᱷᱟᱱ ᱫᱚᱵᱚ ᱢᱮᱱᱟ ᱟᱡ᱾ ᱟᱨ ᱵᱟᱠᱷᱟᱱ ᱫᱚ ᱚᱱᱮ ᱵᱟᱝᱞᱟ ᱠᱚᱛᱮ, ᱩᱲᱤᱭᱟᱹ ᱠᱚᱛᱮ ᱡᱟᱦᱟᱸ ᱚᱞ ᱠᱚᱜ ᱠᱟᱱᱟ, ᱟ, ᱟ ᱛᱟᱭᱚᱢ ᱡᱟᱦᱟᱱᱟᱜ ᱤᱭᱟᱹ ᱡᱚ ᱨᱮ ᱦᱚᱬᱚᱛᱟᱜ ᱠᱟᱱᱟ ᱠᱚ, ᱟᱡ ᱢᱮᱱᱛᱮ ᱵᱚᱱ ᱯᱟᱲᱦᱟᱣ ᱜᱚᱫᱟ, ᱟᱹᱰᱤ ᱪᱚᱨᱚᱠ, ᱢᱟᱱᱮ ᱯᱟᱨᱦᱟᱲ ᱜᱮᱵᱚᱱ ᱟᱲᱟᱝ ᱦᱚᱪᱚ ᱜᱚᱫᱟ, ᱟᱡ᱾ ᱤᱠᱷᱟᱹᱱ ᱱᱚᱣᱟ ᱫᱚ ᱚᱱᱠᱟ ᱫᱚ ᱟᱵᱚ ᱫᱚ ᱵᱟᱵᱚᱱ ᱯᱟᱲᱦᱟᱣᱟ᱾ ᱥᱟᱱᱛᱟᱲ ᱛᱮ ᱛᱤᱱ ᱡᱚᱦᱚᱜ ᱱᱟᱦᱟᱜ ᱵᱚᱱ ᱯᱟᱲᱦᱟᱣᱮᱫᱼᱟ, ᱛᱤᱱ ᱡᱚᱦᱚᱜ ᱢᱤᱫᱴᱟᱝ ᱪᱤᱠᱤ ᱵᱚᱱ ᱯᱟᱲᱦᱟᱣᱮᱫᱼᱟ, ᱱᱚᱣᱟ ᱫᱚ ᱦᱩᱭᱩᱜ ᱠᱟᱱᱟ ᱟᱡ, ᱛᱟᱹᱯᱩ ᱜᱮ ᱟᱲᱟᱝᱚᱜᱼᱟ᱾ ᱚᱱᱟ ᱠᱷᱟᱹᱛᱤᱨ ᱛᱟᱹᱯᱩ ᱟᱲᱟᱝᱚᱜᱼᱟ, ᱪᱮᱫᱟᱜ ᱥᱮ ᱟᱵᱚᱣᱟᱜ ᱨᱚᱲ ᱟᱲᱟᱝ ᱚᱱᱠᱟᱱᱟᱜ ᱟᱹᱰᱤᱜᱟᱱ ᱢᱮᱱᱟᱜᱼᱟ, ᱡᱟᱦᱟᱸ ᱫᱚ ᱟᱵᱚ ᱛᱟᱹᱯᱩ ᱜᱮᱵᱚᱱ ᱟᱲᱟᱝ ᱦᱚᱪᱚᱭᱟ᱾ ᱟᱫᱚ ᱚᱱᱮ ᱚᱱᱠᱟᱱ ᱟᱹᱲᱟᱹ ᱠᱚ ᱵᱮᱱᱟᱣ ᱡᱚᱦᱚᱜ ᱱᱚᱣᱟ ᱛᱟᱹᱯᱩ ᱠᱮᱪᱮᱫ ᱟᱲᱟᱝ ᱚᱞ ᱠᱚ ᱞᱟᱹᱠᱛᱤᱜᱼᱟ, ᱚᱱᱟᱛᱮ ᱱᱟᱦᱟᱜ ᱱᱚᱣᱟ ᱠᱚᱫᱚ ᱛᱟᱹᱯᱩᱜ ᱜᱮ ᱟᱲᱟᱝ ᱚᱪᱚ ᱟᱠᱟᱱᱟ᱾ ᱛᱚᱵᱮ ᱱᱚᱣᱟ ᱚᱠᱟ ᱞᱮᱠᱟ ᱯᱟᱨᱦᱟᱲᱚᱜᱼᱟ, ᱚᱱᱟ ᱯᱟᱨᱦᱟᱲᱚᱜ ᱨᱮᱱᱟᱜ ᱦᱚᱨ ᱦᱚᱸ ᱢᱮᱱᱟᱜᱼᱟ, ᱚᱱᱟ ᱱᱟᱦᱟᱜ ᱛᱟᱭᱚᱢ ᱛᱮᱵᱚᱱ ᱧᱮᱞᱟ᱾ ᱱᱚᱣᱟ ᱯᱟᱨᱦᱟᱲ ᱞᱟᱹᱜᱤᱫ ᱛᱮᱫᱚ ᱚᱱᱮ ᱚᱦᱚᱫ ᱞᱟᱜᱟᱜᱼᱟ, ᱚᱱᱟ ᱨᱮᱱᱟᱜ ᱵᱮᱵᱚᱦᱟᱨ ᱦᱚᱸ ᱛᱟᱭᱚᱢ ᱛᱮᱵᱚᱱ ᱧᱮᱞᱟ᱾ ᱛᱚᱵᱮ ᱱᱚᱣᱟ ᱫᱚ ᱱᱟᱦᱟᱜ ᱚᱱᱮ ᱟᱹᱰᱤ ᱦᱚᱲ ᱵᱚᱱ ᱪᱮᱫ ᱠᱚᱣᱟ ᱡᱮ ᱟᱡ ᱢᱮᱱᱛᱮ ᱯᱟᱨᱦᱟᱲ ᱜᱮᱵᱚᱱ ᱟᱲᱟᱝ ᱦᱚᱪᱚᱭᱟ, ᱟᱫᱚ ᱚᱱᱠᱟ ᱯᱟᱨᱦᱟᱲ ᱫᱚ ᱵᱟᱝ ᱟᱲᱟᱝᱚᱜᱼᱟ, ᱚᱱᱟ ᱫᱚ ᱟᱡ ᱢᱮᱱᱛᱮ ᱟᱲᱟᱝᱚᱜᱼᱟ, ᱡᱟᱦᱟᱸ ᱫᱚ ᱛᱟᱹᱯᱩᱜ ᱜᱮ ᱟᱲᱟᱝᱚᱜ ᱠᱟᱱᱟ᱾ ᱟ, ᱟᱠ, ᱟᱡ, ᱟᱢ, ᱟᱹᱣ, ᱟᱡ᱾ ᱱᱚᱜᱼᱚ ᱱᱟ ᱩᱭᱦᱟᱹᱨ ᱠᱟᱜ ᱛᱟᱵᱚᱱ ᱯᱮ, ᱪᱮᱫᱟᱜ ᱥᱮ ᱟᱨ ᱛᱤᱱ ᱡᱚᱠᱷᱚᱱ ᱱᱚᱣᱟ ᱠᱚ ᱟᱹᱰᱤ ᱫᱷᱟᱣ ᱠᱞᱟᱥ ᱦᱩᱭᱩᱜ ᱠᱟᱱᱟ ᱟᱨ ᱞᱟᱹᱭᱟᱹᱧ, ᱟᱯᱮ ᱯᱮ ᱥᱚᱢᱚᱭ ᱩᱰᱩᱠ ᱠᱟᱛᱮ ᱯᱮ ᱟᱸᱡᱚᱢᱮᱫ ᱛᱟᱵᱚᱱᱟ᱾ ᱡᱟᱦᱟᱸ ᱫᱚ ᱡᱟᱦᱟᱸ ᱞᱮᱠᱟ ᱦᱩᱭᱩᱜ ᱞᱟᱹᱠᱛᱤ, ᱚᱱᱟ ᱴᱷᱟᱹᱣᱠᱟᱹ ᱴᱷᱟᱹᱣᱠᱟᱹ ᱡᱩᱫᱤ ᱟᱸᱡᱚᱢ ᱠᱟᱜᱼᱟ ᱯᱮ, ᱪᱮᱫ ᱠᱚᱜᱼᱟ ᱯᱮ, ᱮᱱᱠᱷᱟᱱ ᱟᱵᱚᱣᱟᱜ ᱡᱟᱦᱟᱸ ᱢᱤᱫᱴᱟᱝ ᱨᱚᱲ ᱟᱲᱟᱝ ᱵᱚ ᱚᱞᱮᱜᱼᱟ, ᱚᱱᱟᱨᱮ ᱟᱵᱚ ᱵᱟᱵᱚ ᱟᱫᱚᱜᱼᱟ᱾ ᱚᱱᱟ ᱠᱷᱟᱹᱛᱤᱨ ᱱᱚᱣᱟ ᱠᱚ ᱛᱤᱱᱟᱹᱜ ᱜᱟᱱ ᱡᱤᱱᱤᱥ ᱨᱤᱯᱤᱴᱮᱰ ᱤᱧ ᱞᱟᱹᱭᱮᱜᱼᱟ᱾ ᱤᱱᱟᱹ ᱛᱟᱭᱚᱢ ᱱᱚᱰᱮ ᱞᱟᱛᱟᱨ ᱨᱮ ᱦᱩᱭᱩᱜ ᱠᱟᱱᱟ ᱤ, ᱤᱥ, ᱤᱦ, ᱤᱧ, ᱤᱨ᱾ ᱟᱫᱚ ᱦᱟᱸᱜ ᱱᱚᱰᱮ ᱪᱮᱛᱟᱱ ᱨᱮ ᱡᱟᱦᱟᱸ ᱞᱮᱠᱟ ᱛᱟᱹᱯᱩᱜ ᱠᱮᱪᱮᱫ ᱟᱲᱟᱝ ᱚᱞᱤᱧ ᱞᱟᱹᱭ ᱠᱮᱭᱟ, ᱚᱱᱠᱟ ᱱᱚᱰᱮ ᱤᱦ ᱫᱚ ᱛᱟᱹᱯᱩᱜ ᱠᱮᱪᱮᱫ ᱟᱲᱟᱝ ᱨᱮᱫᱚ ᱵᱟᱝ ᱦᱤᱡᱩᱜ ᱠᱟᱱᱟ, ᱱᱚᱣᱟ ᱫᱚ ᱯᱟᱨᱦᱟᱲ ᱜᱮ ᱟᱲᱟᱝᱚᱜᱼᱟ᱾ ᱱᱚᱣᱟ ᱫᱚ ᱦᱚ ᱞᱮᱠᱟᱭ ᱠᱟᱹᱢᱤᱭᱟ, ᱡᱟᱦᱟᱸ ᱞᱮᱠᱟ ᱟᱵᱚ ᱟᱲᱟᱝ ᱠᱚᱨᱮ ᱦᱚ ᱨᱮᱱᱟᱜ ᱢᱤᱫᱴᱟᱝ ᱟᱲᱟᱝ ᱛᱟᱵᱚ ᱢᱮᱱᱟᱜᱼᱟ, ᱚᱱᱮ ᱚᱱᱟ ᱞᱟᱹᱜᱤᱫ ᱦᱚ ᱞᱮᱠᱟᱭ ᱠᱟᱹᱢᱤᱭᱟ᱾ ᱟᱫᱚ ᱱᱚᱣᱟ ᱫᱚ ᱛᱟᱹᱯᱩᱜ ᱠᱮᱪᱮᱫ ᱟᱲᱟᱝ ᱫᱚ ᱵᱟᱵᱚ ᱢᱮᱛᱟᱜᱼᱟ᱾ ᱤᱱᱟᱹ ᱛᱟᱭᱚᱢ ᱦᱩᱭᱩᱜ ᱠᱟᱱᱟ ᱩ, ᱩᱪ, ᱩᱫ, ᱩᱬ, ᱩᱭ᱾ ᱟᱨ ᱪᱮᱛᱟᱱ ᱨᱮ ᱡᱟᱦᱟᱸ ᱞᱮᱠᱟ ᱚᱱᱟ ᱵᱟᱨᱭᱟᱧ ᱞᱟᱹᱭ ᱠᱮᱜᱼᱟ, ᱡᱮ ᱛᱟᱹᱯᱩᱜ ᱠᱮᱪᱮᱫ ᱟᱲᱟᱝ ᱚᱞ ᱚᱜ ᱟᱨ ᱟᱡ᱾ ᱤᱱᱟᱹ ᱛᱟᱭᱚᱢ ᱤᱦ ᱫᱚ ᱱᱟᱦᱟᱜ ᱛᱟᱹᱯᱩᱜ ᱠᱮᱪᱮᱫ ᱟᱲᱟᱝ ᱚᱞ ᱫᱚ ᱵᱟᱝ ᱠᱟᱱᱟ᱾ ᱱᱚᱰᱮ ᱩᱫ, ᱩᱫ ᱦᱚᱸ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ᱾ ᱩᱫ ᱱᱚᱣᱟ ᱫᱚᱵᱚ ᱢᱮᱱᱮᱜᱼᱟ, ᱩᱫ ᱫᱚ ᱵᱟᱝᱟ, ᱩᱫ᱾ ᱩᱫ ᱡᱟᱦᱟᱸ ᱞᱮᱠᱟ ᱱᱟᱦᱟᱜ ᱵᱚᱱ ᱯᱟᱲᱦᱟᱣ ᱜᱚᱫᱟ, ᱚᱱᱮ ᱱᱚᱣᱟ ᱨᱮᱱᱟᱜ ᱟᱲᱟᱝ ᱡᱟᱦᱟᱸ ᱞᱮᱠᱟ ᱮᱴᱟᱜ ᱞᱤᱯᱤ ᱠᱚᱛᱮ ᱚᱞ ᱠᱟᱛᱮ ᱩᱫ ᱢᱮᱱᱛᱮ ᱵᱚᱱ ᱪᱮᱫ ᱠᱟᱱᱟ, ᱩᱫ ᱫᱚ ᱵᱟᱝᱟ, ᱩᱫ᱾ ᱩᱫ ᱚᱱᱮ ᱡᱟᱦᱟᱸ ᱦᱟᱥᱟ ᱠᱚᱨᱮ ᱚᱢᱚᱱᱚᱜ ᱠᱟᱱᱟ, ᱩᱫ ᱢᱤᱫᱴᱟᱝ ᱡᱚᱢᱟᱵᱚᱱ, ᱩᱛᱩᱭᱟᱵᱚᱱ, ᱩᱫ, ᱚᱱᱮ ᱚᱱᱟ ᱩᱫ, ᱚᱱᱟ ᱫᱚ ᱛᱟᱹᱯᱩᱜ ᱜᱮ ᱟᱲᱟᱝᱚᱜᱼᱟ᱾ ᱟᱫᱚ ᱚᱱᱮ ᱱᱟᱦᱟᱜ ᱢᱟᱲᱟᱝ ᱤᱧ ᱞᱟᱹᱭ ᱠᱮᱫ ᱞᱮᱠᱟ ᱡᱮ ᱟᱵᱚᱣᱟᱜ ᱨᱚᱲ ᱟᱲᱟᱝ ᱨᱮ ᱚᱱᱠᱟᱱᱟᱜ ᱟᱹᱰᱤ ᱜᱟᱱ ᱟᱹᱲᱟᱹ ᱠᱚ ᱢᱮᱱᱟᱜᱼᱟ, ᱟᱹᱲᱟᱹ ᱟᱲᱟᱝ ᱠᱚ ᱢᱮᱱᱟᱜᱼᱟ, ᱡᱟᱦᱟᱸ ᱫᱚ ᱛᱟᱹᱯᱩᱜ ᱜᱮ ᱟᱲᱟᱝᱚᱜᱼᱟ᱾ ᱟᱫᱚ ᱚᱱᱮ ᱚᱱᱟ ᱠᱚᱨᱮ ᱵᱮᱵᱚᱦᱟᱨ ᱞᱟᱹᱜᱤᱫ ᱛᱮ ᱱᱚᱣᱟ ᱦᱚᱸ ᱱᱟᱦᱟᱜ ᱛᱟᱹᱯᱩᱜ ᱜᱮ ᱱᱚᱣᱟ ᱫᱚ ᱟᱲᱟᱝ ᱚᱪᱚᱜ ᱠᱟᱱᱟ᱾ ᱟᱨ ᱛᱤᱱ ᱡᱚᱠᱷᱚᱱ ᱱᱚᱣᱟ ᱵᱚᱱ ᱯᱟᱨᱦᱟᱲ ᱦᱚᱪᱚᱭᱟ, ᱚᱱᱟ ᱯᱟᱨᱦᱟᱲ ᱦᱚᱪᱚ ᱞᱟᱹᱜᱤᱫ ᱛᱮᱫᱚ ᱱᱟᱦᱟᱜ ᱢᱤᱫ ᱫᱚ ᱨᱟᱦᱟ ᱟᱲᱟᱝ ᱞᱟᱜᱟᱜᱼᱟ, ᱵᱟᱝᱠᱷᱟᱱ ᱫᱚ ᱚᱦᱚᱫ ᱞᱟᱜᱟᱜᱼᱟ᱾ ᱟᱫᱚ ᱱᱚᱜᱼᱚ ᱱᱚᱣᱟ ᱠᱚᱫᱚ ᱩᱭᱦᱟᱹᱨ ᱫᱚᱦᱚ ᱟᱹᱰᱤ ᱞᱟᱹᱠᱛᱤ ᱠᱟᱱᱟ, ᱪᱮᱫᱟᱜ ᱥᱮ ᱵᱟᱝᱠᱷᱟᱱ ᱫᱚ ᱚᱱᱮ ᱟᱹᱲᱟᱹ ᱜᱟᱵᱟᱱ ᱨᱮ ᱯᱩᱨᱟᱹ ᱵᱚᱱ ᱟᱫᱚᱜᱼᱟ᱾ ᱟᱨ ᱟᱵᱚᱣᱟᱜ ᱡᱟᱦᱟᱸ ᱢᱤᱫᱴᱟᱝ ᱴᱷᱟᱹᱣᱠᱟᱹ ᱥᱟᱺᱦᱤᱡ ᱟᱲᱟᱝ, ᱟᱹᱲᱟᱹ ᱨᱮᱱᱟᱜ ᱟᱲᱟᱝ ᱦᱩᱭᱩᱜ ᱞᱟᱹᱠᱛᱤ, ᱱᱟᱥᱮᱱᱟᱜ ᱵᱚᱱ ᱦᱟᱱᱛᱮ ᱱᱟᱛᱮ ᱠᱮᱫ ᱠᱷᱟᱱ ᱜᱮ ᱟᱫᱚ ᱚᱱᱟ ᱨᱮᱱᱟᱜ ᱟᱲᱟᱝ ᱫᱚ ᱵᱷᱮᱜᱟᱨ ᱞᱮᱠᱟ ᱩᱰᱩᱠᱚᱜᱼᱟ᱾ ᱟᱫᱚ ᱚᱱᱟᱛᱮ ᱱᱚᱣᱟ ᱫᱚ ᱩᱭᱦᱟᱹᱨ ᱠᱟᱜ ᱛᱟᱵᱚᱱ ᱯᱮ ᱡᱮ ᱩ, ᱩᱪ, ᱩᱫ, ᱩᱬ, ᱩᱭ᱾ ᱟᱹᱰᱤ ᱫᱷᱟᱣ ᱦᱚᱲ ᱠᱚ ᱱᱚᱣᱟ ᱠᱞᱟᱥ ᱠᱚᱨᱮ ᱮᱴᱮᱱᱰ ᱠᱟᱛᱮ ᱦᱚᱸ ᱦᱚᱲ ᱚᱱᱟ ᱟᱫᱚᱜ ᱠᱟᱱ ᱜᱮᱭᱟ ᱠᱚ, ᱩᱫ ᱢᱮᱱᱛᱮ ᱜᱮᱠᱚ ᱢᱮᱱᱟ᱾ ᱱᱚᱣᱟ ᱡᱟᱦᱟᱸ ᱛᱟᱹᱠᱩ ᱠᱟᱪᱮᱫ ᱟᱲᱟᱝ ᱚᱞ ᱠᱚ ᱢᱮᱱᱟᱜᱼᱟ, ᱱᱚᱣᱟ ᱠᱚᱫᱚ ᱡᱚᱛᱚ ᱯᱟᱨᱦᱟᱲ ᱜᱮᱠᱚ ᱟᱲᱟᱝ ᱦᱚᱪᱚᱭᱟ᱾ ᱟᱫᱚ ᱟᱵᱚ ᱡᱩᱫᱤ ᱪᱤᱠᱤ ᱜᱮ ᱯᱟᱨᱦᱟᱲ ᱵᱚᱱ ᱟᱲᱟᱝ ᱠᱮᱭᱟ, ᱮᱱᱠᱷᱟᱱ ᱫᱚ ᱚᱱᱮ ᱟᱹᱲᱟᱹ ᱜᱟᱵᱟᱱ ᱨᱮ ᱟᱹᱰᱤ ᱜᱟᱱ ᱵᱚ ᱟᱫᱚᱜᱼᱟ᱾ ᱟᱫᱚ ᱚᱱᱟᱛᱮ ᱛᱤᱱ ᱡᱚᱦᱚᱜ ᱟᱵᱚ ᱪᱤᱠᱤ ᱵᱚ ᱪᱮᱫᱚᱜ ᱠᱟᱱᱟ, ᱩᱱ ᱡᱚᱦᱚᱜ ᱜᱮ ᱚᱱᱟ ᱫᱚ ᱴᱷᱟᱹᱣᱠᱟᱹ ᱥᱟᱺᱦᱤᱡ ᱵᱚ ᱪᱮᱫᱚᱜ ᱢᱟ᱾ ᱴᱷᱟᱹᱣᱠᱟᱹ ᱥᱟᱺᱦᱤᱡ ᱵᱚᱱ ᱪᱮᱫ ᱮᱱᱠᱷᱟᱱ ᱜᱮ ᱟᱵᱚ ᱡᱟᱦᱟᱸ ᱞᱮᱠᱟᱱᱟᱜ ᱟᱵᱚᱣᱟᱜ ᱨᱚᱲ ᱨᱮᱱᱟᱜ ᱟᱲᱟᱝ ᱢᱮᱱᱟᱜᱼᱟ, ᱚᱱᱟ ᱚᱱᱠᱟ ᱯᱟᱨᱦᱟᱲ ᱥᱟᱺᱦᱤᱡ, ᱚᱱᱠᱟ ᱯᱩᱥᱴᱟᱹᱣ ᱥᱟᱺᱦᱤᱡ ᱵᱚᱱ ᱚᱞ ᱜᱟᱱ ᱫᱟᱲᱮᱭᱟᱜᱼᱟ᱾ ᱤᱱᱟᱹ ᱛᱟᱭᱚᱢ ᱞᱟᱛᱟᱨ ᱨᱮᱭᱟᱜ ᱦᱩᱭᱩᱜ ᱠᱟᱱᱟ ᱮ, ᱮᱯ, ᱮᱰ, ᱮᱱ, ᱮᱲ᱾ ᱟᱨ ᱢᱩᱪᱟᱹᱫ ᱩᱛᱟᱹᱨ ᱨᱮᱭᱟᱜ, ᱱᱚᱣᱟ ᱞᱟᱛᱟᱨ ᱩᱛᱟᱹᱨ ᱨᱮᱭᱟᱜ ᱦᱩᱭᱩᱜ ᱠᱟᱱᱟ ᱳ, ᱚᱴ, ᱚᱯ, ᱚᱝ, ᱚᱦ᱾ ᱱᱚᱰᱮ ᱱᱟᱜ ᱡᱟᱦᱟᱸ ᱨᱳᱢᱟᱱ ᱛᱮ ᱚᱞ ᱟᱠᱟᱱᱟ, ᱚᱱᱟ ᱠᱚᱫᱚ ᱚᱱᱠᱟ ᱴᱷᱤᱠ ᱥᱟᱺᱦᱤᱡ ᱫᱚ ᱚᱠᱟ ᱦᱚᱸ ᱵᱟᱭ ᱯᱩᱥᱴᱟᱹᱜ ᱠᱟᱱᱟ᱾ ᱯᱟᱲᱦᱟᱣ, ᱚᱱᱟ ᱧᱮᱞ ᱠᱟᱛᱮ ᱡᱩᱫᱤ ᱵᱚᱱ ᱯᱟᱲᱦᱟᱣᱟ, ᱢᱟᱱᱮ ᱵᱟᱭ ᱯᱩᱥᱴᱟᱹᱜ ᱠᱟᱱᱟ᱾ ᱟᱫᱚ ᱚᱱᱟᱛᱮ ᱟᱲᱟᱝ ᱠᱷᱚᱱ ᱜᱮ ᱟᱸᱡᱚᱢ ᱛᱟᱵᱚᱱ ᱯᱮ᱾ ᱳ, ᱚᱴ, ᱚᱯ, ᱚᱝ, ᱚᱦ᱾ ᱱᱚᱣᱟ ᱫᱚ ᱦᱩᱭᱩᱜ ᱠᱟᱱᱟ ᱚᱯ᱾ ᱡᱟᱦᱟᱸ ᱞᱮᱠᱟ ᱱᱚᱣᱟ ᱛᱷᱟᱨᱰ ᱞᱟᱭᱤᱱ ᱪᱮᱛᱟᱱ ᱠᱷᱚᱱ ᱞᱟᱛᱟᱨ ᱤᱧ ᱞᱟᱹᱭ ᱟᱹᱜᱩ ᱠᱮᱜᱼᱟ, ᱚᱱᱟ ᱚᱯ ᱦᱟᱸᱜ ᱡᱟᱦᱟᱸ ᱵᱚᱱ ᱢᱮᱱᱮᱜᱼᱟ, ᱱᱚᱣᱟ ᱚᱯ ᱦᱚᱸ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ᱾ ᱱᱚᱣᱟ ᱦᱚᱸ ᱟᱵᱚ ᱛᱤᱱ ᱡᱚᱦᱚᱜ ᱵᱚᱱ ᱯᱟᱲᱦᱟᱣᱮᱜᱼᱟ, ᱱᱚᱣᱟ ᱦᱚᱸ ᱛᱟᱹᱯᱩᱜ ᱜᱮᱵᱚᱱ ᱟᱲᱟᱝ ᱦᱚᱪᱚᱭᱮᱜᱼᱟ᱾ ᱚᱯ, ᱚᱵ, ᱚᱵ ᱢᱮᱱᱛᱮ ᱫᱚ ᱵᱟᱝᱟ᱾ ᱡᱟᱦᱟᱱᱟᱜ ᱢᱤᱫᱴᱟᱝ ᱯᱟᱨᱦᱟᱲ ᱯᱩᱨᱟᱹ ᱵᱚ ᱢᱮᱱᱛᱮ ᱢᱮᱱᱚᱜᱼᱟ, ᱚᱱᱟ ᱵᱚ ᱩᱛᱟᱹᱨ ᱫᱚ ᱱᱚᱰᱮ ᱫᱚ ᱵᱟᱝ ᱦᱤᱡᱩᱜ ᱠᱟᱱᱟ᱾ ᱱᱚᱣᱟ ᱫᱚ ᱦᱩᱭᱩᱜ ᱠᱟᱱᱟ ᱚᱯ, ᱢᱟᱱᱮ ᱛᱟᱹᱯᱩᱜ ᱜᱮ ᱟᱲᱟᱝᱚᱜ ᱠᱟᱱᱟ᱾ ᱟᱫᱚ ᱱᱚᱰᱮ ᱡᱟᱦᱟᱸ ᱱᱚᱣᱟ ᱪᱤᱠᱤ ᱠᱚᱧ ᱞᱟᱹᱭ ᱠᱮᱜᱼᱟ, ᱱᱚᱣᱟ 30 ᱜᱚᱴᱟᱝ ᱪᱤᱠᱤ, ᱚᱱᱟ ᱥᱟᱶᱛᱮ ᱱᱚᱣᱟ ᱪᱤᱠᱤ ᱠᱚ ᱦᱚᱛᱮ ᱛᱮ ᱟᱵᱚ ᱡᱟᱦᱟᱸ ᱢᱤᱫᱴᱟᱝ ᱟᱹᱲᱟᱹ ᱜᱟᱵᱟᱱᱚᱜ ᱠᱟᱱ ᱛᱟᱵᱚᱱᱟ, ᱚᱱᱟ ᱟᱹᱲᱟᱹ ᱠᱚ ᱛᱤᱱ ᱡᱚᱦᱚᱜ ᱵᱚ ᱜᱟᱵᱟᱱᱟ, ᱟᱹᱲᱟᱹ ᱚᱸᱰᱮ ᱞᱟᱛᱟᱨ ᱨᱮᱵᱚᱱ ᱧᱮᱞ ᱫᱟᱲᱮᱭᱟᱜ ᱠᱟᱱ ᱜᱮᱭᱟ᱾ ᱮᱛᱚᱦᱚᱵ ᱨᱮᱱᱟᱜ ᱦᱩᱭᱩᱜ ᱠᱟᱱᱟ ᱢᱩ ᱴᱩᱰᱟᱹᱜ, ᱤᱱᱟᱹ ᱛᱟᱭᱚᱢ ᱦᱩᱭᱩᱜ ᱠᱟᱱᱟ ᱜᱟᱹᱦᱞᱟᱹ ᱴᱩᱰᱟᱹᱜ, ᱤᱱᱟᱹ ᱛᱟᱭᱚᱢ ᱦᱩᱭᱩᱜ ᱠᱟᱱᱟ ᱢᱩ ᱜᱟᱹᱦᱞᱟᱹ ᱴᱩᱰᱟᱹᱜ᱾ ᱱᱚᱜᱼᱚ ᱱᱟ ᱡᱟᱦᱟᱸ ᱮᱛᱚᱦᱚᱵ ᱨᱮ ᱵᱟᱨᱭᱟ ᱴᱩᱰᱟᱹᱜ ᱢᱮᱱᱟᱜᱼᱟ, ᱚᱱᱟ ᱠᱤᱱ ᱜᱮ ᱱᱚᱣᱟ ᱪᱮᱛᱟᱱ ᱨᱮᱭᱟᱜ ᱫᱚ ᱦᱩᱭᱩᱜ ᱠᱟᱱᱟ ᱢᱩ ᱴᱩᱰᱟᱹᱜ, ᱞᱟᱛᱟᱨ ᱨᱮᱭᱟᱜ ᱫᱚ ᱦᱩᱭᱩᱜ ᱠᱟᱱᱟ ᱜᱟᱹᱦᱞᱟᱹ ᱴᱩᱰᱟᱹᱜ᱾ ᱚᱱᱠᱟᱱᱟᱜ ᱦᱚᱸ ᱟᱵᱚᱣᱟᱜ ᱟᱹᱲᱟᱹ ᱢᱮᱱᱟᱜᱼᱟ, ᱡᱟᱦᱟᱸ ᱫᱚ ᱢᱩ ᱛᱮᱦᱚᱸ ᱟᱲᱟᱝᱚᱜᱼᱟ ᱟᱨ ᱜᱟᱹᱦᱞᱟᱹ ᱦᱚᱸ ᱟᱲᱟᱝᱚᱜᱼᱟ, ᱚᱱᱠᱟᱱᱟᱜ ᱟᱹᱲᱟᱹ ᱠᱚᱵᱚᱱ ᱚᱞ ᱡᱚᱦᱚᱜ ᱫᱚ ᱱᱚᱜᱼᱚ ᱱᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱟᱵᱚ ᱢᱤᱫ ᱛᱮ ᱞᱟᱜᱟᱣ ᱦᱩᱭ ᱟᱵᱚ ᱠᱟᱱᱟ᱾ ᱛᱤᱱ ᱡᱚᱦᱚᱜ ᱟᱵᱚ ᱢᱤᱫ ᱛᱮ ᱞᱟᱜᱟᱣ ᱦᱩᱭ ᱟᱵᱚᱱᱟ, ᱩᱱ ᱡᱚᱦᱚᱜ ᱫᱚ ᱱᱚᱝᱠᱟ ᱵᱷᱮᱜᱟᱨ ᱵᱷᱮᱜᱟᱨ ᱵᱟᱝ ᱞᱟᱜᱟᱣ ᱠᱟᱛᱮ ᱱᱚᱜᱼᱚ ᱱᱚᱝᱠᱟ ᱢᱤᱫ ᱛᱮᱵᱚ ᱞᱟᱜᱟᱣᱮᱜᱼᱟ᱾ ᱪᱮᱛᱟᱱ ᱨᱮ ᱦᱩᱭᱩᱜ ᱠᱟᱱᱟ ᱢᱩ ᱴᱩᱰᱟᱹᱜ, ᱞᱟᱛᱟᱨ ᱨᱮ ᱦᱩᱭᱩᱜ ᱠᱟᱱᱟ ᱜᱟᱹᱦᱞᱟᱹ ᱴᱩᱰᱟᱹᱜ᱾ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱛᱮᱵᱚᱱ ᱞᱟᱜᱟᱣ ᱡᱚᱦᱚᱜ ᱫᱚ ᱱᱚᱜᱼᱚ ᱱᱚᱝᱠᱟ ᱪᱮᱛᱟᱱ ᱞᱟᱛᱟᱨ ᱵᱚᱱ ᱞᱟᱜᱟᱣᱮᱜᱼᱟ᱾ ᱟᱫᱚ ᱚᱱᱟᱛᱮ ᱱᱚᱣᱟ ᱫᱚ ᱢᱮᱱᱚᱜ ᱠᱟᱱᱟ ᱢᱩ ᱜᱟᱹ ᱴᱩᱰᱟᱹᱜ ᱟᱨ ᱵᱟᱝᱠᱷᱟᱱ ᱫᱚ ᱢᱩ ᱜᱟᱹᱦᱞᱟᱹ ᱴᱩᱰᱟᱹᱜ᱾ ᱚᱱᱟᱜᱮ ᱱᱟᱜ ᱟᱵᱚ ᱥᱚᱨᱴ ᱛᱮᱵᱚᱱ ᱢᱮᱱᱠᱷᱟᱱ ᱫᱚ ᱢᱩ ᱜᱟᱹ ᱴᱩᱰᱟᱹᱜ, ᱢᱩ ᱴᱩᱰᱟᱹᱜ ᱟᱨ ᱜᱟᱹᱦᱞᱟᱹ ᱴᱩᱰᱟᱹᱜ᱾ ᱤᱱᱟᱹ ᱛᱟᱭᱚᱢ ᱦᱩᱭᱩᱜ ᱠᱟᱱᱟ ᱨᱮᱞᱟ᱾ ᱨᱮᱞᱟ ᱫᱚ ᱱᱟᱜ ᱚᱱᱠᱟᱱᱟᱜ ᱟᱹᱲᱟᱹ ᱠᱚᱨᱮ ᱵᱚᱱ ᱵᱮᱵᱷᱟᱨᱟ, ᱛᱤᱱ ᱡᱚᱦᱚᱜ ᱟᱵᱚ ᱟᱹᱲᱟᱹ ᱵᱚᱱ ᱜᱟᱞᱟᱝ ᱜᱟᱵᱟᱱᱮᱜᱼᱟ᱾ ᱡᱟᱦᱟᱸ ᱟᱹᱲᱟᱹ ᱠᱚ ᱟᱵᱚ ᱨᱮᱞᱟᱣ ᱥᱟᱺᱦᱤᱡ ᱵᱚᱱ ᱟᱲᱟᱝ ᱦᱚᱪᱚᱭᱟ, ᱛᱤᱱ ᱡᱚᱦᱚᱜ ᱟᱵᱚ ᱨᱮᱞᱟᱣ ᱥᱟᱺᱦᱤᱡ ᱵᱚᱱ ᱟᱲᱟᱝ ᱦᱚᱪᱚᱭᱮᱜᱼᱟ, ᱚᱱᱟ ᱵᱮᱲᱟ ᱨᱮ ᱱᱚᱣᱟ ᱨᱮᱞᱟ ᱪᱤᱱᱦᱟᱹ ᱫᱚᱵᱚᱱ ᱞᱟᱜᱟᱣᱟ᱾ ᱤᱱᱟᱹ ᱛᱟᱭᱚᱢ ᱦᱩᱭᱩᱜ ᱠᱟᱱᱟ ᱯᱷᱟᱨᱠᱟ᱾ ᱚᱞ ᱠᱚ ᱱᱟᱥᱮ ᱯᱷᱟᱨᱟᱠ ᱨᱮ ᱫᱚᱦᱚᱭ ᱞᱟᱹᱜᱤᱫ ᱛᱮ, ᱚᱞ ᱠᱚ ᱱᱟᱥᱮ ᱯᱷᱟᱨᱟᱠ ᱚᱪᱚᱭ ᱞᱟᱹᱜᱤᱫ ᱛᱮ ᱚᱱᱟ ᱟᱹᱲᱟᱹ ᱛᱟᱞᱟ ᱠᱚᱨᱮ ᱟᱵᱚ ᱯᱷᱟᱨᱠᱟ ᱵᱚᱱ ᱵᱮᱵᱷᱟᱨᱟ᱾ ᱚᱱᱟ ᱜᱮ ᱱᱟᱜ ᱯᱷᱟᱨᱠᱟ᱾ ᱤᱱᱟᱹ ᱛᱟᱭᱚᱢ ᱦᱩᱭᱩᱜ ᱠᱟᱱᱟ ᱚᱦᱚᱫ᱾ ᱚᱦᱚᱫ ᱫᱚ ᱢᱤᱫᱴᱟᱝ, ᱚᱦᱚᱫ ᱫᱚ ᱟᱹᱰᱤ ᱢᱟᱨᱟᱝ ᱴᱚᱯᱤᱠ ᱜᱮ ᱠᱟᱱᱟ ᱱᱚᱣᱟ ᱦᱚᱸ, ᱚᱦᱚᱫ ᱤᱫᱤ ᱠᱟᱛᱮ᱾ ᱚᱦᱚᱫ ᱫᱚ ᱚᱱᱮ ᱱᱟᱜ ᱡᱟᱦᱟᱸ ᱠᱚᱧ ᱞᱟᱹᱭ ᱠᱮᱜᱼᱟ ᱪᱮᱛᱟᱱ ᱨᱮ, ᱡᱮ ᱛᱟᱹᱠᱩ ᱠᱮᱪᱮᱫ ᱟᱲᱟᱝ ᱚᱞ, ᱱᱚᱰᱮ ᱵᱚᱱ ᱧᱮᱞ ᱠᱮᱜᱼᱟ, ᱪᱮᱛᱟᱱ ᱠᱷᱚᱱ ᱞᱟᱛᱟᱨ ᱡᱩᱫᱤ ᱵᱚᱱ ᱯᱟᱲᱦᱟᱣᱟ, ᱱᱚᱣᱟ ᱛᱮᱥᱟᱨ ᱫᱷᱟᱹᱲ, ᱛᱮᱥᱟᱨ ᱫᱷᱟᱹᱲ ᱪᱮᱛᱟᱱ ᱠᱷᱚᱱ ᱞᱟᱛᱟᱨ ᱡᱩᱫᱤ ᱵᱚᱱ ᱯᱟᱲᱦᱟᱣᱟ, ᱱᱚᱰᱮ ᱛᱩᱨᱩᱭ ᱜᱚᱴᱟᱝ ᱚᱞ ᱢᱮᱱᱟᱜᱼᱟ, ᱛᱩᱨᱩᱭ ᱜᱚᱴᱟᱝ ᱚᱞ ᱥᱮ ᱪᱤᱠᱤ ᱢᱮᱱᱟᱜᱼᱟ᱾ ᱱᱚᱣᱟ ᱛᱩᱨᱩᱭ ᱜᱚᱴᱟᱝ ᱚᱞ ᱠᱚ ᱢᱩᱫᱽ ᱨᱮ ᱯᱩᱱᱭᱟᱹ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ, ᱚ, ᱟᱡ, ᱤᱱᱟᱹ ᱯᱚᱨᱮ ᱤᱦ ᱫᱚ ᱵᱟᱝ ᱠᱟᱱᱟ, ᱤᱱᱟᱹ ᱛᱟᱭᱚᱢ ᱦᱩᱭᱩᱜ ᱠᱟᱱᱟ ᱩᱫ, ᱮᱲ ᱦᱚᱸ ᱵᱟᱝ ᱠᱟᱱᱟ ᱛᱟᱹᱯᱩᱜ ᱠᱮᱪᱮᱫ ᱟᱲᱟᱝ ᱚᱞ ᱫᱚ, ᱤᱱᱟᱹ ᱛᱟᱭᱚᱢ ᱦᱩᱭᱩᱜ ᱠᱟᱱᱟ ᱚ᱾ ᱱᱚᱰᱮ ᱦᱩᱭᱩᱜ ᱠᱟᱱᱟ ᱚ, ᱟᱡ, ᱩᱫ ᱟᱨ ᱚ᱾ ᱱᱚᱜᱼᱚ ᱱᱟ ᱦᱩᱭᱩᱜ ᱠᱟᱱᱟ ᱯᱩᱱᱭᱟᱹ ᱛᱟᱹᱯᱩᱜ ᱠᱮᱪᱮᱫ ᱟᱲᱟᱝ ᱚᱞ᱾ ᱟᱫᱚ ᱱᱚᱣᱟ ᱛᱟᱹᱯᱩᱜ ᱠᱮᱪᱮᱫ ᱟᱲᱟᱝ ᱚᱞ ᱠᱚ ᱟᱨᱦᱚᱸ ᱟᱵᱚ ᱯᱟᱨᱦᱟᱲ ᱦᱚᱸ ᱚᱱᱠᱟᱱᱟᱜ ᱟᱹᱲᱟᱹ ᱠᱚ ᱢᱮᱱᱟᱜᱼᱟ, ᱡᱟᱦᱟᱸ ᱠᱤ ᱟᱨᱦᱚᱸ ᱚᱸᱰᱮ ᱟᱵᱚ ᱯᱟᱨᱦᱟᱲ ᱵᱚ ᱞᱟᱹᱠᱛᱤᱜᱼᱟ᱾ ᱱᱚᱣᱟ ᱛᱟᱹᱯᱩᱜ ᱠᱮᱪᱮᱫ ᱟᱲᱟᱝ ᱚᱞ ᱠᱟᱱᱟ ᱱᱚᱰᱮ᱾ ᱟᱫᱚ ᱱᱚᱣᱟ ᱟᱨᱦᱚᱸ ᱟᱵᱚ ᱯᱟᱨᱦᱟᱲ ᱦᱩᱭ ᱟᱵᱚᱱᱟ᱾ ᱛᱤᱱ ᱡᱚᱦᱚᱜ ᱟᱵᱚ ᱯᱟᱨᱦᱟᱲ ᱦᱩᱭ ᱟᱵᱚᱱᱟ ᱟᱹᱲᱟᱹ ᱨᱮ, ᱱᱚᱣᱟ ᱯᱩᱱᱭᱟᱹ ᱛᱟᱹᱯᱩᱜ ᱠᱮᱪᱮᱫ ᱟᱲᱟᱝ ᱚᱞ, ᱩᱱ ᱡᱚᱦᱚᱜ ᱫᱚ ᱚᱦᱚᱫ ᱵᱚ ᱞᱟᱜᱟᱣᱮᱫᱼᱟ᱾ ᱚᱱᱟ ᱯᱟᱨᱦᱟᱲ ᱞᱟᱹᱜᱤᱫ ᱛᱮᱫᱚ ᱟᱨᱦᱚᱸ ᱚᱱᱟᱨᱮ ᱚᱦᱚᱫ ᱵᱚ ᱡᱟᱯᱟᱜᱟᱜ ᱠᱟᱱᱟ᱾ ᱟᱫᱚ ᱱᱚᱣᱟ ᱚᱦᱚᱫ ᱨᱮᱱᱟᱜ ᱞᱟᱜᱟᱣ ᱨᱮᱫᱚ ᱱᱟᱦᱟᱜ ᱟᱹᱰᱤ ᱦᱚᱲ, ᱟᱹᱰᱤ ᱵᱮᱲᱟ ᱨᱮᱵᱚᱱ ᱠᱚᱱᱯᱷᱤᱭᱩᱡᱚᱜ ᱠᱟᱱ ᱜᱮᱭᱟ ᱥᱮᱵᱚᱱ ᱟᱫᱚᱜ ᱠᱟᱱ ᱜᱮᱭᱟ᱾ ᱛᱚᱵᱮ ᱚᱱᱟ ᱨᱮᱱᱟᱜ ᱦᱚᱸ ᱟᱹᱰᱤ ᱫᱷᱟᱣ ᱵᱮᱵᱷᱟᱨᱤᱧ ᱞᱟᱹᱭ ᱟᱠᱟᱫᱼᱟ, ᱟᱹᱲᱟᱹ ᱨᱮ ᱟᱵᱚ ᱚᱠᱟ ᱞᱮᱠᱟ ᱵᱚᱱ ᱵᱮᱵᱷᱟᱨᱟ, ᱚᱠᱟ ᱞᱮᱠᱟᱱ ᱟᱹᱲᱟᱹ ᱨᱮᱵᱚᱱ ᱵᱮᱵᱷᱟᱨᱟ, ᱚᱠᱟ ᱞᱮᱠᱟ ᱟᱲᱟᱝᱚᱜ ᱠᱟᱱ ᱟᱹᱲᱟᱹ ᱨᱮᱵᱚᱱ ᱵᱮᱵᱷᱟᱨᱟ, ᱚᱱᱟ ᱠᱚ ᱠᱟᱹᱴᱤᱡ ᱱᱟᱥᱮᱱᱟᱜ ᱫᱷᱮᱭᱟᱱ ᱠᱟᱛᱮ ᱧᱮᱞ ᱛᱟᱵᱚᱱ ᱯᱮ, ᱮᱱᱠᱷᱟᱱ ᱚᱦᱚᱫ ᱞᱟᱜᱟᱣ ᱨᱮ ᱵᱟᱵᱚᱱ ᱟᱫᱚᱜᱼᱟ᱾ ᱟᱫᱚ ᱚᱱᱟ ᱞᱟᱦᱟᱨᱮ ᱚᱱᱮ ᱱᱟᱦᱟᱜ ᱱᱚᱰᱮᱧ ᱞᱟᱹᱭ ᱠᱮᱫ ᱞᱮᱠᱟ, ᱱᱚᱣᱟ ᱯᱩᱱᱭᱟᱹ ᱪᱤᱠᱤ, ᱱᱚᱣᱟ ᱫᱚ ᱛᱟᱹᱯᱩᱜ ᱜᱮ ᱟᱲᱟᱝᱚᱜ ᱠᱟᱱᱟ᱾ ᱚ, ᱚ, ᱟᱡ, ᱩᱫ ᱟᱨ ᱚᱵ, ᱱᱚᱣᱟ ᱠᱚᱫᱚ ᱛᱟᱹᱯᱩᱜ ᱜᱮ ᱟᱲᱟᱝᱚᱜ ᱠᱟᱱᱟ᱾ ᱛᱟᱹᱯᱩᱜ ᱟᱲᱟᱝ ᱦᱚᱸ ᱟᱹᱰᱤ ᱵᱮᱲᱟ ᱨᱮ ᱞᱟᱹᱠᱛᱤᱜ ᱜᱮᱭᱟ ᱟᱹᱲᱟᱹ ᱨᱮ᱾ ᱟᱨ ᱢᱤᱢᱤᱫ ᱫᱷᱟᱣ ᱫᱚ ᱱᱚᱝᱠᱟᱱᱟᱜ ᱟᱹᱲᱟᱹ ᱦᱚᱸ ᱛᱟᱵᱚᱱ ᱢᱮᱱᱟᱜᱼᱟ, ᱡᱟᱦᱟᱸ ᱨᱮᱫᱚ ᱚᱸᱰᱮ ᱱᱚᱣᱟ ᱠᱚᱫᱚ ᱯᱟᱨᱦᱟᱲ ᱦᱚᱪᱚᱭᱟᱵᱚᱱ, ᱯᱟᱨᱦᱟᱲ ᱜᱮᱵᱚᱱ ᱟᱲᱟᱝ ᱦᱚᱪᱚᱭᱟ᱾ ᱟᱫᱚ ᱚᱱᱟ ᱯᱟᱨᱦᱟᱲ ᱟᱹᱲᱟᱹ ᱟᱲᱟᱝ ᱵᱚᱱ ᱚᱞ ᱡᱚᱦᱚᱜ ᱫᱚ ᱟᱨᱦᱚᱸ ᱚᱱᱮ ᱚᱦᱚᱫ ᱵᱚ ᱞᱟᱜᱟᱣᱟ᱾ ᱟᱹᱰᱤ ᱞᱟᱹᱠᱛᱤᱭᱟᱱᱟᱜ ᱡᱤᱱᱤᱥ ᱠᱟᱱᱟ ᱱᱚᱣᱟ᱾ ᱛᱚᱵᱮ ᱱᱚᱰᱮ ᱱᱚᱜᱼᱚ ᱱᱚᱝᱠᱟ ᱵᱚᱱ ᱧᱮᱞ ᱠᱮᱜᱼᱟ, ᱟᱵᱚᱣᱟᱜ ᱴᱩᱰᱟᱹᱜ ᱪᱤᱠᱤ ᱛᱩᱨᱩᱭ ᱜᱚᱴᱟᱝ, ᱢᱩ ᱴᱩᱰᱟᱹᱜ, ᱜᱟᱹᱦᱞᱟᱹ ᱴᱩᱰᱟᱹᱜ, ᱢᱩᱜᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱛᱤᱱ ᱡᱚᱦᱚᱜ ᱟᱵᱚ ᱟᱹᱲᱟᱹ ᱠᱚᱵᱚᱱ ᱜᱟᱵᱟᱱᱮᱜᱼᱟ, ᱚᱞ ᱪᱤᱠᱤ ᱛᱮ ᱛᱤᱱ ᱡᱚᱦᱚᱜ ᱟᱹᱲᱟᱹ ᱠᱚᱵᱚᱱ ᱜᱟᱵᱟᱱᱮᱜᱼᱟ, ᱟᱵᱚᱣᱟᱜ ᱟᱹᱲᱟᱹ ᱨᱮᱱᱟᱜ ᱟᱲᱟᱝ ᱞᱮᱠᱟᱛᱮ, ᱚᱠᱟ ᱫᱚ ᱢᱩ ᱛᱮ ᱟᱲᱟᱝᱚᱜ ᱠᱟᱱᱟ, ᱚᱱᱟᱨᱮ ᱢᱩ ᱴᱩᱰᱟᱹᱜ ᱵᱚᱱ ᱞᱟᱜᱟᱣᱮᱜᱼᱟ, ᱚᱠᱟ ᱫᱚ ᱜᱟᱹᱦᱞᱟᱹ ᱟᱲᱟᱝᱚᱜ ᱠᱟᱱᱟ, ᱚᱱᱟᱨᱮ ᱜᱟᱹᱦᱞᱟᱹ ᱴᱩᱰᱟᱹᱜ ᱵᱚᱱ ᱞᱟᱜᱟᱣᱮᱜᱼᱟ, ᱚᱠᱟ ᱫᱚ ᱢᱩ ᱛᱮᱦᱚᱸ ᱟᱲᱟᱝᱚᱜ ᱠᱟᱱᱟ, ᱜᱟᱹᱦᱞᱟᱹ ᱦᱚᱸ ᱟᱲᱟᱝᱚᱜ ᱠᱟᱱᱟ, ᱚᱱᱟᱨᱮ ᱱᱚᱣᱟ ᱵᱟᱱᱟᱨ ᱴᱩᱰᱟᱹᱜ ᱵᱚᱱ ᱞᱟᱜᱟᱣᱮᱜᱼᱟ᱾ ᱤᱱᱟᱹ ᱛᱟᱭᱚᱢ ᱨᱮᱞᱟ ᱦᱚᱸᱵᱚᱱ ᱞᱟᱜᱟᱣᱟ, ᱯᱷᱟᱨᱠᱟ, ᱚᱦᱚᱫ᱾ ᱚᱱᱟ ᱡᱚᱛᱚ ᱨᱮᱭᱟᱜ ᱵᱮᱵᱷᱟᱨ ᱚᱱᱟ ᱟᱨᱦᱚᱸ ᱛᱟᱭᱚᱢ ᱫᱟᱨᱟᱢ ᱵᱚᱱ ᱧᱮᱞᱟ᱾ ᱤᱱᱟᱹ ᱛᱟᱭᱚᱢ ᱡᱟᱦᱟᱱᱟᱜ ᱪᱮᱛᱟᱱ ᱨᱤᱧ ᱞᱟᱹᱭ ᱠᱮᱜᱼᱟ ᱡᱮ 30 ᱜᱚᱴᱟᱝ ᱚᱞ ᱥᱮ 30 ᱜᱚᱴᱟᱝ ᱚᱞ, 30ᱴᱤ ᱚᱞ, ᱚᱱᱟ ᱟᱨᱦᱚᱸ ᱵᱟᱨ ᱦᱟᱹᱴᱤᱧ ᱨᱮ ᱦᱟᱹᱴᱤᱧᱚᱜᱼᱟ᱾ ᱱᱚᱜᱼᱚ ᱱᱚᱰᱮ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱮ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱤᱫᱴᱟᱝ ᱦᱩᱭᱩᱜ ᱠᱟᱱᱟ ᱪᱮᱛᱟᱱ ᱠᱷᱚᱱ ᱞᱟᱛᱟᱨ ᱢᱤᱫᱴᱟᱝ ᱦᱟᱹᱴᱤᱧ ᱢᱮᱱᱟᱜᱼᱟ ᱞᱮᱸᱜᱟ ᱯᱟᱦᱴᱟ ᱨᱮ, ᱤᱱᱟᱹ ᱛᱟᱭᱚᱢ ᱦᱩᱭᱩᱜ ᱠᱟᱱᱟ ᱤᱱᱟᱹ ᱛᱟᱭᱚᱢ ᱦᱩᱭᱩᱜ ᱠᱟᱱᱟ ᱡᱚᱡᱚᱢ ᱯᱟᱦᱴᱟ ᱨᱮ ᱢᱟᱨᱟᱝ ᱵᱟᱠᱥᱚ ᱨᱮ ᱢᱮᱱᱟᱜᱼᱟ, ᱚᱱᱟ ᱢᱤᱫᱴᱟᱝ ᱦᱟᱹᱴᱤᱧ ᱠᱟᱱᱟ᱾ ᱟᱫᱚ ᱱᱚᱣᱟ ᱡᱟᱦᱟᱸ 30 ᱜᱚᱴᱟᱝ ᱚᱞ ᱛᱟᱦᱮᱱᱟ, ᱱᱚᱣᱟ ᱵᱟᱨ ᱦᱟᱹᱴᱤᱧ ᱨᱮ ᱦᱟᱹᱴᱤᱧᱚᱜᱼᱟ᱾ ᱡᱟᱦᱟᱸ ᱫᱚ ᱱᱟᱦᱟᱜ ᱮᱴᱟᱜ ᱯᱟᱹᱨᱥᱤ ᱠᱚᱨᱮᱱᱟᱜ ᱚᱞ ᱨᱮᱦᱚᱸ ᱱᱚᱝᱠᱟ ᱛᱟᱦᱮᱱ ᱜᱮᱭᱟ᱾ ᱢᱤᱫᱴᱟᱝ ᱦᱩᱭᱩᱜ ᱠᱟᱱᱟ ᱨᱟᱦᱟ ᱟᱲᱟᱝ ᱚᱞ, ᱥᱮ ᱱᱟᱜ ᱵᱷᱟᱣᱮᱞᱥ ᱢᱮᱱᱛᱮ ᱵᱚᱱ ᱢᱮᱱᱟ ᱤᱝᱞᱤᱥ ᱛᱮᱫᱚ, ᱵᱟᱝᱠᱷᱟᱱ ᱫᱚ ᱦᱤᱱᱫᱤ, ᱩᱲᱤᱭᱟ ᱠᱚᱛᱮ ᱫᱚ ᱥᱣᱚᱨ ᱵᱚᱨᱱᱚ, ᱥᱣᱚᱨ ᱵᱚᱨᱱᱚ ᱢᱮᱱᱛᱮ ᱵᱚᱱ ᱢᱮᱛᱟᱜ ᱠᱟᱱᱟ᱾ ᱟᱨ ᱱᱚᱣᱟ ᱦᱩᱭᱩᱜ ᱠᱟᱱᱟ ᱠᱮᱪᱮᱫ ᱟᱲᱟᱝ ᱚᱞ᱾ ᱠᱮᱪᱮᱫ ᱟᱲᱟᱝ ᱚᱞ, ᱤᱝᱞᱤᱥ ᱛᱮᱫᱚ ᱵᱚᱱ ᱢᱮᱱᱟ ᱠᱚᱱᱥᱚᱱᱮᱱᱴᱥ, ᱵᱮᱧᱡᱚᱱ ᱵᱚᱨᱱᱚ ᱢᱮᱱᱛᱮ ᱵᱚᱱ ᱢᱮᱛᱟᱜᱼᱟ ᱩᱲᱤᱭᱟ ᱠᱚᱛᱮ ᱥᱮ ᱵᱟᱝᱞᱟ ᱠᱚᱛᱮ, ᱦᱤᱱᱫᱤ ᱠᱚᱛᱮ᱾ ᱨᱟᱦᱟ ᱟᱲᱟᱝ ᱚᱞ, ᱤᱱᱟᱹ ᱛᱟᱭᱚᱢ ᱦᱩᱭᱩᱜ ᱠᱟᱱᱟ ᱠᱮᱪᱮᱫ ᱟᱲᱟᱝ ᱚᱞ᱾ ᱮᱛᱚᱦᱚᱵ ᱨᱮ ᱪᱮᱛᱟᱱ ᱠᱷᱚᱱ ᱞᱟᱛᱟᱨ ᱛᱩᱨᱩᱭ ᱜᱚᱴᱟᱝ ᱚᱞ ᱛᱟᱦᱮᱱᱟ, ᱚᱱᱟ ᱫᱚ ᱦᱩᱭᱩᱜ ᱠᱟᱱᱟ ᱨᱟᱦᱟ ᱟᱲᱟᱝ ᱚᱞ ᱥᱮ ᱵᱷᱟᱣᱮᱞᱥ᱾ ᱱᱚᱣᱟ ᱠᱚ ᱦᱚᱛᱮ ᱛᱮ ᱮᱱᱟᱜ ᱜᱮ ᱟᱹᱲᱟᱹ ᱫᱚ ᱵᱮᱱᱟᱜᱼᱟ᱾ ᱟᱵᱚᱣᱟᱜ ᱡᱟᱦᱟᱸ ᱟᱹᱲᱟᱹ ᱢᱮᱱᱟᱜᱼᱟ, ᱱᱚᱣᱟ ᱠᱚ ᱚᱱᱟᱨᱮ ᱡᱟᱯᱟᱜᱟᱜ ᱮᱱᱟᱜ ᱜᱮ ᱟᱹᱲᱟᱹ ᱵᱮᱱᱟᱜᱼᱟ᱾ ᱟᱨ ᱤᱱᱟᱹᱛᱮ ᱚᱱᱟ ᱫᱚ ᱡᱟᱦᱟᱸ ᱠᱮᱪᱮᱫ ᱟᱲᱟᱝ ᱚᱞ ᱵᱚᱱ ᱧᱮᱞᱮᱜᱼᱟ, ᱱᱚᱣᱟ ᱠᱚᱫᱚ ᱠᱮᱪᱮᱫ ᱟᱲᱟᱝ, ᱢᱟᱱᱮ ᱱᱚᱣᱟ ᱨᱮᱭᱟᱜ ᱟᱲᱟᱝ ᱫᱚ ᱠᱮᱪᱮᱫ ᱜᱮᱭᱟ᱾ ᱱᱚᱣᱟ ᱥᱩᱢᱩᱝ ᱛᱮᱫᱚ ᱟᱹᱲᱟᱹ ᱥᱮ ᱣᱟᱨᱰ ᱜᱮ ᱵᱟᱝ ᱵᱮᱱᱟᱜ ᱠᱟᱱᱟ᱾ ᱱᱚᱣᱟ ᱠᱚ ᱥᱟᱶᱨᱮ ᱢᱤᱫ ᱫᱚ ᱞᱮᱸᱜᱟ ᱯᱟᱦᱴᱟ ᱨᱮ ᱵᱟᱝᱠᱷᱟᱱ ᱡᱚᱡᱚᱢ ᱯᱟᱦᱴᱟ ᱨᱮ ᱨᱟᱦᱟ ᱟᱲᱟᱝ ᱵᱚᱱ ᱵᱟᱹᱭᱥᱟᱹᱣᱟ ᱮᱱᱟᱝ ᱜᱮ ᱢᱤᱫᱴᱟᱝ ᱟᱹᱲᱟᱹ ᱫᱚ ᱵᱮᱱᱟᱜᱼᱟ᱾ ᱱᱚᱣᱟ ᱥᱩᱢᱩᱝ ᱡᱩᱫᱤ ᱟᱵᱚ ᱥᱩᱨ ᱥᱩᱨ ᱵᱚᱱ ᱚᱞ ᱜᱚᱫ ᱠᱟᱜᱼᱟ ᱮᱠᱷᱮᱱ ᱠᱮᱪᱮᱫ ᱟᱲᱟᱝ ᱥᱮ ᱮᱠᱷᱮᱱ ᱠᱚᱱᱥᱚᱱᱮᱱᱴᱥ, ᱮᱱᱠᱷᱟᱱ ᱚᱱᱟ ᱨᱮᱱᱟᱜ ᱫᱚ ᱪᱮᱫ ᱦᱚᱸ ᱟᱹᱲᱟᱹ ᱜᱮ ᱵᱟᱝ ᱵᱮᱱᱟᱜᱼᱟ ᱥᱮ ᱪᱮᱫ ᱦᱚᱸ ᱟᱲᱟᱝ ᱜᱮ ᱵᱟᱝ ᱵᱮᱱᱟᱜᱼᱟ᱾ ᱚᱱᱟ ᱫᱚ ᱪᱮᱫ ᱞᱮᱠᱟ ᱵᱚᱱ ᱯᱟᱲᱦᱟᱣᱟ ᱚᱱᱟ ᱨᱮᱭᱟᱜ ᱪᱮᱫ ᱜᱮ ᱵᱟᱭ ᱛᱟᱦᱮᱱᱟ᱾ ᱟᱫᱚ ᱚᱱᱟᱛᱮ ᱱᱚᱰᱮ ᱵᱚᱱ ᱧᱮᱞᱟ ᱡᱮ ᱨᱟᱦᱟ ᱟᱲᱟᱝ ᱚᱞ ᱫᱚ ᱚᱠᱟ ᱠᱚ? ᱨᱟᱦᱟ ᱟᱲᱟᱝ ᱚᱞ ᱫᱚ ᱥᱩᱢᱩᱝ ᱛᱩᱨᱩᱭ ᱜᱚᱴᱟᱝ ᱜᱮᱭᱟ᱾ ᱱᱚᱰᱮ ᱦᱟᱸᱜ ᱵᱚᱱ ᱧᱮᱞ ᱫᱟᱲᱮᱭᱟᱜ ᱠᱟᱱᱟ ᱪᱮᱛᱟᱱ ᱠᱷᱚᱱ ᱞᱟᱛᱟᱨ ᱛᱩᱨᱩᱭ ᱜᱚᱴᱟᱝ ᱚᱞ᱾ ᱱᱚᱣᱟ ᱫᱚ ᱨᱟᱦᱟ ᱟᱲᱟᱝ ᱚᱞ ᱥᱮ ᱵᱷᱟᱣᱮᱞᱥ ᱵᱚᱱ ᱢᱮᱛᱟᱜ ᱠᱟᱱᱟ᱾ ᱚ, ᱟ, ᱤ, ᱩ, ᱮ, ᱳ᱾ ᱱᱚᱣᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ᱾ ᱤᱱᱟᱹ ᱛᱟᱭᱚᱢ ᱱᱟᱛᱮ ᱡᱟᱦᱟᱸ ᱜᱮ ᱥᱟᱨᱮᱡ ᱮᱱᱟ, ᱱᱚᱣᱟ ᱛᱩᱨᱩᱭ ᱜᱚᱴᱟᱝ ᱚᱞ ᱪᱷᱟᱰᱟ ᱠᱟᱛᱮ ᱡᱟᱦᱟᱸ ᱜᱮ ᱥᱟᱨᱮᱡ ᱮᱱᱟ, ᱚᱱᱟ ᱠᱚᱫᱚ ᱦᱩᱭᱩᱜ ᱠᱟᱱᱟ ᱠᱮᱪᱮᱫ ᱟᱲᱟᱝ ᱚᱞ᱾ ᱠᱮᱪᱮᱫ ᱟᱲᱟᱝ ᱚᱞ ᱥᱮ ᱠᱚᱱᱥᱚᱱᱮᱱᱴᱥ ᱢᱮᱱᱛᱮ ᱵᱚᱱ ᱢᱮᱛᱟᱜ ᱠᱟᱱᱟ᱾ ᱚᱱᱟ ᱠᱚ ᱢᱤᱫ ᱫᱷᱟᱣ ᱵᱚᱱ ᱧᱮᱞᱟ ᱡᱮ ᱚᱠᱟ ᱠᱚᱫᱚ ᱚᱠᱟ ᱠᱟᱱᱟ ᱢᱮᱱᱛᱮ᱾ ᱚᱛ, ᱚᱜ, ᱚᱝ, ᱚᱞ, ᱟᱠ, ᱟᱡ, ᱟᱢ, ᱟᱹᱣ, ᱤᱥ, ᱤᱦ, ᱤᱧ, ᱤᱨ, ᱩᱪ, ᱩᱫ, ᱩᱬ, ᱩᱭ, ᱮᱯ, ᱮᱰ, ᱮᱱ, ᱮᱲ, ᱚᱴ, ᱚᱯ, ᱚᱝ, ᱚᱦ᱾ ᱱᱚᱣᱟ ᱠᱚᱫᱚ ᱡᱮᱛᱮ ᱠᱮᱪᱮᱫ ᱟᱲᱟᱝ ᱚᱞ ᱠᱟᱱᱟ᱾ ᱚᱱᱮ ᱦᱟᱸᱜ ᱞᱟᱦᱟ ᱨᱤᱧ ᱞᱟᱹᱭ ᱠᱮᱫ ᱞᱮᱠᱟ ᱡᱮ ᱱᱚᱣᱟ ᱠᱚ ᱦᱚᱛᱮ ᱛᱮᱫᱚ ᱟᱹᱲᱟᱹ ᱫᱚ ᱵᱟᱝᱜᱮ ᱵᱮᱱᱟᱜᱼᱟ᱾ ᱱᱚᱣᱟ ᱨᱮᱱᱟᱜ ᱞᱮᱸᱜᱟ ᱯᱟᱦᱴᱟ ᱵᱟᱝᱠᱷᱟᱱ ᱡᱚᱡᱚᱢ ᱯᱟᱦᱴᱟ ᱨᱮ ᱚᱠᱟ ᱟᱹᱲᱟᱹ ᱫᱚ ᱚᱠᱟ ᱞᱮᱠᱟ ᱟᱲᱟᱝᱚᱜ ᱠᱟᱱᱟ, ᱚᱱᱟ ᱞᱮᱠᱟᱛᱮ ᱚᱱᱟᱨᱮ ᱚ, ᱟ, ᱤ, ᱩ ᱪᱮᱫ ᱵᱟᱹᱭᱥᱟᱹᱣ ᱞᱮᱠᱷᱟᱱ ᱜᱟᱱᱚᱜᱼᱟ, ᱚᱱᱟ ᱞᱮᱠᱟᱛᱮ ᱚᱱᱟ ᱨᱮᱭᱟᱜ ᱞᱮᱸᱜᱟ ᱯᱟᱦᱴᱟ ᱡᱚᱡᱚᱢ ᱯᱟᱦᱴᱟ ᱨᱮᱵᱚᱱ ᱵᱟᱹᱭᱥᱟᱹᱣ ᱞᱮ ᱮᱱᱟᱝ ᱜᱮ ᱟᱹᱲᱟᱹ ᱫᱚ ᱵᱮᱱᱟᱜᱼᱟ, ᱱᱚᱣᱟ ᱥᱩᱢᱩᱝ ᱛᱮᱫᱚ ᱵᱟᱝ ᱵᱮᱱᱟᱜᱼᱟ᱾ ᱱᱤᱛᱚᱜ ᱵᱚᱱ ᱧᱮᱞᱟ ᱱᱚᱜᱼᱚ ᱱᱟ ᱡᱟᱦᱟᱸ ᱠᱮᱪᱮᱫ ᱟᱲᱟᱝ ᱚᱞ ᱥᱮ ᱠᱚᱱᱥᱚᱱᱮᱱᱴ, ᱡᱟᱦᱟᱸ ᱫᱚ ᱱᱟᱜ ᱢᱟᱨᱟᱝ ᱵᱟᱠᱥᱚ ᱨᱮ ᱢᱮᱱᱟᱜᱼᱟ, ᱱᱚᱣᱟ ᱪᱮᱛᱟᱱ ᱠᱷᱚᱱ ᱞᱟᱛᱟᱨ ᱵᱚᱱ ᱧᱮᱞ ᱫᱟᱲᱮᱭᱟᱜ ᱠᱟᱱᱟ ᱯᱩᱱᱭᱟᱹ ᱫᱷᱟᱹᱲ ᱢᱮᱱᱟᱜᱼᱟ᱾ ᱱᱚᱰᱮ ᱵᱚᱱ ᱧᱮᱞ ᱞᱮᱠᱷᱟᱱ ᱱᱚᱜᱼᱚᱭ ᱯᱩᱱᱭᱟᱹ ᱫᱷᱟᱹᱲ ᱧᱮᱞᱚᱜ ᱠᱟᱱᱟ ᱪᱮᱛᱟᱱ ᱠᱷᱚᱱ ᱞᱟᱛᱟᱨ᱾ ᱟᱫᱚ ᱱᱚᱣᱟ ᱟᱡᱟᱜ ᱟᱲᱟᱝ ᱞᱮᱠᱟᱛᱮ ᱟᱨᱦᱚᱸ ᱯᱩᱱ ᱵᱷᱟᱜᱽ ᱨᱮ ᱦᱟᱹᱴᱤᱧᱚᱜᱼᱟ᱾ ᱟᱨ ᱱᱚᱣᱟ ᱠᱚᱫᱚ ᱱᱟᱜ ᱟᱵᱚ ᱡᱟᱦᱟᱸᱭ ᱠᱷᱟᱹᱞᱤ ᱡᱟᱥᱴ ᱚᱞᱪᱤᱠᱤ ᱛᱮ ᱚᱞᱚᱜ ᱥᱩᱢᱩᱝ ᱜᱮᱵᱚᱱ ᱪᱮᱫᱚᱜ ᱠᱟᱱᱟ, ᱩᱱᱠᱩ ᱞᱟᱹᱜᱤᱫ ᱫᱚ ᱩᱱᱟᱹᱜ ᱞᱟᱹᱠᱛᱤ ᱫᱚ ᱵᱟᱝᱟ᱾ ᱛᱚᱵᱮ ᱡᱟᱦᱟᱸᱭ ᱥᱴᱩᱰᱮᱱᱴ ᱠᱚ ᱢᱮᱱᱟᱜ ᱵᱚᱱᱟ ᱥᱮ ᱟᱨᱦᱚᱸ ᱟᱵᱚ ᱥᱟᱶᱛᱮ ᱟᱨᱦᱚᱸ ᱡᱟᱦᱟᱸᱭ ᱮᱴᱟᱜ ᱦᱚᱲ ᱠᱚᱵᱚᱱ ᱞᱟᱹᱭ ᱟᱠᱚᱣᱟ, ᱚᱠᱟ ᱠᱚᱫᱚ ᱚᱠᱟ ᱠᱚ ᱠᱟᱱᱟ, ᱚᱱᱟ ᱠᱚ ᱡᱩᱫᱤ ᱴᱷᱟᱹᱣᱠᱟᱹ ᱥᱟᱺᱦᱤᱡ ᱵᱟᱰᱟᱭ ᱥᱟᱱᱟ ᱵᱚᱱᱟ, ᱩᱱᱠᱩ ᱠᱚ ᱞᱟᱹᱜᱤᱫ ᱫᱚ ᱞᱟᱹᱠᱛᱤ ᱜᱮᱭᱟ᱾ ᱚᱱᱟ ᱜᱮᱵᱚᱱ ᱧᱮᱞᱟ ᱱᱚᱰᱮ ᱠᱮᱪᱮᱫ ᱟᱲᱟᱝ ᱚᱞ ᱠᱚ ᱟᱡᱟᱜ ᱟᱲᱟᱝ ᱞᱮᱠᱟᱛᱮ ᱟᱨ ᱯᱩᱱᱭᱟᱹ ᱦᱟᱹᱴᱤᱧ ᱨᱮ ᱦᱟᱹᱴᱤᱧᱚᱜᱼᱟ᱾ ᱚᱱᱟᱜᱮ ᱚᱠᱟ ᱠᱚᱫᱚ ᱚᱠᱟ ᱠᱚ ᱚᱠᱟ ᱞᱮᱠᱟ ᱦᱟᱹᱴᱤᱧᱚᱜ ᱠᱟᱱᱟ, ᱚᱱᱟ ᱞᱟᱛᱟᱨ ᱨᱮᱵᱚᱱ ᱧᱮᱞᱟ᱾ ᱱᱚᱰᱮ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱠᱮᱪᱮᱫ ᱟᱲᱟᱝ ᱚᱞ᱾ ᱠᱮᱪᱮᱫ ᱟᱲᱟᱝ ᱚᱞ ᱟᱨ ᱵᱟᱝ ᱠᱚᱱᱥᱚᱱᱮᱱᱴᱥ, ᱱᱚᱣᱟ ᱟᱡᱟᱜ ᱟᱲᱟᱝ ᱠᱚ ᱞᱮᱠᱟᱛᱮ ᱯᱩᱱ ᱦᱟᱹᱴᱤᱧ ᱨᱮ ᱦᱟᱹᱴᱤᱧᱚᱜᱼᱟ᱾ ᱪᱮᱛᱟᱱ ᱠᱷᱚᱱ ᱞᱟᱛᱟᱨ ᱚᱱᱟ ᱫᱚᱵᱚᱱ ᱯᱟᱲᱦᱟᱣᱟ, ᱪᱮᱛᱟᱱ ᱠᱷᱚᱱ ᱞᱟᱛᱟᱨ ᱦᱟᱹᱴᱤᱧᱚᱜᱼᱟ᱾ ᱱᱚᱰᱮ ᱮᱛᱚᱦᱚᱵ ᱨᱮᱱᱟᱜ ᱵᱚᱱ ᱧᱮᱞᱟ ᱡᱮ ᱮᱛᱚᱦᱚᱵ ᱨᱮ ᱡᱟᱦᱟᱱᱟᱜ ᱵᱟᱠᱥᱚ ᱢᱮᱱᱟᱜᱼᱟ, ᱪᱮᱛᱟᱱ ᱠᱷᱚᱱ ᱞᱟᱛᱟᱨ ᱢᱤᱫᱴᱟᱝ ᱵᱚᱠᱥ ᱨᱮ ᱚᱞ ᱠᱚ ᱢᱮᱱᱟᱜᱼᱟ, ᱛᱩᱨᱩᱭ ᱜᱚᱴᱟᱝ ᱚᱞ᱾ ᱚᱱᱟ ᱪᱮᱛᱟᱱ ᱠᱷᱚᱱ ᱞᱟᱛᱟᱨ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ ᱚᱞ᱾ ᱱᱚᱣᱟ ᱫᱚ ᱱᱟᱜ ᱡᱷᱚᱛᱚ ᱜᱮ ᱠᱮᱪᱮᱫ ᱟᱲᱟᱝ ᱚᱞ ᱠᱟᱱᱟ᱾ ᱠᱮᱪᱮᱫ ᱟᱲᱟᱝ ᱚᱞ ᱜᱮ ᱱᱟᱜ ᱟᱨᱦᱚᱸ ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱮᱛᱚᱦᱚᱵᱟᱜ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ ᱚᱞ, ᱤᱱᱟᱹ ᱛᱟᱭᱚᱢ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ, ᱤᱱᱟᱹ ᱛᱟᱭᱚᱢ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ, ᱤᱱᱟᱹ ᱛᱟᱭᱚᱢ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ᱾ ᱱᱚᱰᱮ ᱧᱮᱞ ᱛᱟᱵᱚᱱ ᱯᱮ ᱡᱮ ᱯᱩᱱᱭᱟᱹ ᱵᱟᱠᱥᱚ ᱨᱮ ᱢᱮᱱᱟᱜᱼᱟ ᱟᱨ ᱯᱩᱱᱭᱟᱹ ᱵᱟᱠᱥᱚ ᱨᱮᱱᱟᱜ ᱚᱞ ᱞᱟᱹᱜᱤᱫ ᱜᱮ ᱠᱮᱪᱮᱫ ᱫᱚ ᱡᱷᱚᱛᱚ ᱨᱮᱜᱮ ᱢᱮᱥᱟ ᱟᱠᱟᱱᱟ᱾ ᱯᱟᱨᱦᱟᱲ ᱠᱮᱪᱮᱫ, ᱛᱟᱹᱯᱩᱜ ᱠᱮᱪᱮᱫ, ᱨᱟᱲᱟᱝ ᱠᱮᱪᱮᱫ, ᱡᱮᱛᱞᱮᱫ ᱠᱮᱪᱮᱫ᱾ ᱚᱱᱟ ᱠᱷᱟᱹᱛᱤᱨ ᱠᱮᱪᱮᱫ ᱫᱚ ᱢᱮᱥᱟ ᱟᱠᱟᱱᱟ, ᱪᱮᱫᱟᱜ ᱥᱮ ᱱᱚᱣᱟ ᱫᱚ ᱡᱷᱚᱛᱚ ᱠᱮᱪᱮᱫ ᱟᱲᱟᱝ ᱚᱞ ᱠᱟᱱᱟ᱾ ᱮᱛᱚᱦᱚᱵ ᱨᱮᱭᱟᱜ ᱱᱚᱣᱟ ᱪᱮᱛᱟᱱ ᱠᱷᱚᱱ ᱞᱟᱛᱟᱨ ᱡᱟᱦᱟᱸ ᱛᱩᱨᱩᱭ ᱜᱚᱴᱟᱝ ᱚᱞ ᱛᱟᱦᱮᱱᱟ, ᱱᱚᱣᱟ ᱫᱚ ᱯᱟᱨᱦᱟᱲ ᱠᱮᱪᱮᱫ ᱟᱲᱟᱝ ᱚᱞ ᱫᱚ ᱚᱱᱟ ᱠᱷᱟᱹᱛᱤᱨ ᱢᱮᱱᱚᱜᱼᱟ, ᱪᱮᱫᱟᱜ ᱥᱮ ᱱᱚᱣᱟ ᱫᱚ ᱟᱵᱚ ᱛᱤᱱ ᱡᱚᱠᱷᱚᱱ ᱵᱚᱱ ᱯᱟᱲᱦᱟᱣᱟ, ᱱᱚᱣᱟ ᱫᱚ ᱯᱟᱨᱦᱟᱲ ᱜᱮ ᱟᱲᱟᱝᱚᱜᱼᱟ᱾ ᱚᱱᱟ ᱠᱷᱟᱹᱛᱤᱨ ᱛᱮ ᱱᱟᱜ ᱯᱟᱨᱦᱟᱲ ᱠᱮᱪᱮᱫ ᱟᱲᱟᱝ ᱚᱞ ᱵᱚᱱ ᱯᱟᱲᱦᱟᱣᱟ᱾ ᱚᱛ, ᱟᱠ, ᱤᱥ, ᱩᱪ, ᱮᱛ, ᱚᱛ᱾ ᱱᱚᱣᱟ ᱫᱚ ᱛᱤᱱ ᱡᱚᱠᱷᱚᱱ ᱵᱚᱱ ᱯᱟᱲᱦᱟᱣᱮᱜᱼᱟ, ᱡᱚᱛᱚ ᱨᱮᱱᱟᱜ ᱟᱲᱟᱝ ᱜᱮ ᱢᱚᱪᱟ ᱠᱷᱚᱱ ᱯᱟᱨᱦᱟᱲ ᱜᱮ ᱚᱰᱚᱠᱚᱜ ᱠᱟᱱᱟ᱾ ᱚᱱᱟᱛᱮ ᱱᱟᱜ ᱠᱚ ᱢᱮᱛᱟᱜ ᱠᱟᱱᱟ ᱯᱟᱨᱦᱟᱲ ᱠᱮᱪᱮᱫ ᱟᱲᱟᱝ ᱚᱞ᱾ ᱤᱱᱟᱹ ᱛᱟᱭᱚᱢ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ᱾ ᱛᱟᱹᱯᱩᱜ ᱠᱮᱪᱮᱫ ᱟᱲᱟᱝ ᱚᱞ ᱫᱚ ᱚᱱᱟ ᱠᱷᱟᱹᱛᱤᱨ ᱵᱚᱱ ᱢᱮᱱᱮᱜᱼᱟ, ᱱᱚᱰᱮ ᱛᱤᱱᱟᱹᱜ ᱜᱟᱱ ᱚᱱᱠᱟ ᱚᱞ ᱢᱮᱱᱟᱜᱼᱟ, ᱪᱤᱠᱤ ᱢᱮᱱᱟᱜᱼᱟ, ᱡᱟᱦᱟᱸ ᱫᱚ ᱟᱵᱚ ᱛᱤᱱ ᱡᱚᱦᱚᱜ ᱵᱚᱱ ᱯᱟᱲᱦᱟᱣᱟ, ᱚᱱᱟ ᱨᱮᱱᱟᱜ ᱟᱲᱟᱝ ᱫᱚ ᱢᱚᱪᱟ ᱨᱮ ᱛᱟᱹᱯᱩᱜ ᱫᱚᱦᱚᱜᱼᱟ᱾ ᱚᱱᱟ ᱠᱷᱟᱹᱛᱤᱨ ᱛᱮ ᱱᱚᱣᱟ ᱫᱚ ᱛᱟᱹᱯᱩᱜ ᱠᱮᱪᱮᱫ ᱟᱲᱟᱝ ᱚᱞ ᱢᱮᱱᱛᱮ ᱢᱮᱱᱚᱜ ᱠᱟᱱᱟ᱾ ᱟᱫᱚ ᱚᱱᱟ ᱛᱟᱹᱯᱩᱜ ᱠᱮᱪᱮᱫ ᱟᱲᱟᱝ ᱜᱮ ᱱᱟᱦᱟᱜ ᱚᱠᱟ ᱠᱚᱵᱚᱱ ᱢᱮᱛᱟᱜ ᱠᱟᱱᱟ ᱟᱨ ᱚᱱᱟ ᱠᱚ ᱚᱠᱟ ᱞᱮᱠᱟ ᱵᱚᱱ ᱟᱲᱟᱝᱮᱜᱼᱟ, ᱞᱟᱦᱟ ᱛᱮᱦᱚᱸ ᱞᱟᱹᱭ ᱠᱮᱫ ᱜᱤᱭᱟᱹᱧ᱾ ᱟᱨᱦᱚᱸ ᱟᱸᱡᱚᱢ ᱛᱟᱵᱚᱱ ᱯᱮ, ᱡᱟᱦᱟᱸᱭ ᱠᱚ ᱡᱩᱫᱤ ᱱᱚᱣᱟ ᱨᱮ ᱠᱚᱱᱯᱷᱤᱭᱩᱡᱽ ᱛᱟᱯᱮ ᱢᱮᱱᱟᱜᱼᱟ, ᱟᱸᱡᱚᱢ ᱯᱮ ᱡᱮ ᱚᱱᱟ ᱟᱵᱚ ᱪᱮᱫ ᱞᱮᱠᱟ ᱵᱚᱱ ᱟᱲᱟᱝ ᱦᱚᱪᱚᱭᱮᱫᱼᱟ ᱢᱮᱱᱛᱮ᱾ ᱮᱛᱚᱦᱚᱵ ᱨᱮᱭᱟᱜ ᱦᱩᱭᱩᱜ ᱠᱟᱱᱟ ᱚᱜ᱾ ᱚᱜ, ᱱᱚᱣᱟ ᱛᱤᱱ ᱡᱚᱦᱚᱜ ᱵᱚᱱ ᱯᱟᱲᱦᱟᱣᱮᱫᱼᱟ ᱵᱚᱱ, ᱢᱚᱪᱟ ᱨᱮ ᱟᱲᱟᱝ ᱛᱟᱹᱯᱩᱜ ᱫᱚᱦᱚᱜ ᱠᱟᱱᱟ᱾ ᱟᱯᱮ ᱡᱩᱫᱤ ᱛᱤᱱ ᱡᱚᱦᱚᱜ ᱚᱱᱟ ᱢᱚᱪᱟ ᱛᱮᱯᱮ ᱢᱮᱱᱟ, ᱯᱟᱲᱦᱟᱣ ᱜᱮᱞᱟᱭ ᱯᱮ ᱢᱤᱫ ᱫᱷᱟᱣ, ᱩᱱ ᱡᱚᱦᱚᱜ ᱜᱮᱯᱮ ᱴᱷᱤᱠᱟᱹ ᱫᱟᱲᱮᱭᱟᱜᱼᱟ ᱡᱮ ᱥᱟᱹᱨᱤᱜᱮ ᱱᱚᱣᱟ ᱨᱮᱭᱟᱜ ᱟᱲᱟᱝ ᱫᱚ ᱢᱚᱪᱟ ᱨᱮ ᱛᱟᱹᱯᱩᱜ ᱫᱚᱦᱚᱜ ᱠᱟᱱᱟ᱾ ᱚᱜ, ᱟᱡ, ᱱᱚᱣᱟ ᱦᱚᱸ ᱛᱟᱹᱯᱩᱜᱚᱜ ᱠᱟᱱᱟ, ᱟᱡ᱾ ᱤᱦ, ᱤᱦ ᱦᱚᱸ ᱛᱟᱹᱯᱩᱜᱚᱜ ᱞᱮᱠᱟ ᱵᱩᱡᱷᱟᱹᱜᱼᱟ, ᱤᱠᱷᱟᱹᱱ ᱱᱚᱣᱟ ᱫᱚ ᱟᱵᱚ ᱫᱚ ᱛᱟᱹᱯᱩᱜ ᱠᱮᱪᱮᱫ ᱨᱮᱫᱚ ᱵᱟᱵᱚᱱ ᱦᱤᱥᱟᱹᱵᱮᱜᱼᱟ᱾ ᱤᱱᱟᱹ ᱛᱟᱭᱚᱢ ᱦᱩᱭᱩᱜ ᱠᱟᱱᱟ ᱩᱫ, ᱩᱫ, ᱮᱰ, ᱚᱵ᱾ ᱱᱤᱭᱟᱹ ᱡᱮ ᱚ, ᱟᱡ, ᱩᱫ ᱟᱨ ᱚᱵ, ᱱᱚᱣᱟ ᱠᱚᱫᱚ ᱦᱩᱭᱩᱜ ᱠᱟᱱᱟ ᱯᱩᱱᱭᱟᱹ ᱛᱟᱹᱯᱩᱜ ᱠᱮᱪᱮᱫ ᱟᱲᱟᱝ ᱚᱞ᱾ ᱱᱚᱣᱟ ᱨᱮᱱᱟᱜ ᱟᱲᱟᱝ ᱫᱚ ᱟᱵᱚ ᱛᱤᱱ ᱡᱚᱦᱚᱜ ᱵᱚᱱ ᱯᱟᱲᱦᱟᱣᱟ, ᱢᱚᱪᱟ ᱨᱮ ᱛᱟᱹᱯᱩᱜ ᱫᱚᱦᱚᱜ ᱠᱟᱱᱟ᱾ ᱟᱲᱟᱝ ᱦᱚᱸ ᱚᱱᱠᱟ ᱜᱮ ᱢᱮᱱᱟᱜᱼᱟ᱾ ᱱᱚᱣᱟ ᱯᱩᱱᱭᱟᱹ ᱡᱟᱦᱟᱸ ᱞᱮᱠᱟ ᱚ, ᱟᱡ, ᱩᱫ ᱟᱨ ᱚᱵ, ᱱᱚᱣᱟ ᱯᱩᱱᱭᱟᱹ ᱡᱟᱦᱟᱸ ᱞᱮᱠᱟ ᱛᱟᱹᱯᱩᱜ ᱜᱮ ᱟᱲᱟᱝᱚᱜ ᱠᱟᱱᱟ, ᱚᱱᱠᱟᱱᱟᱜ ᱟᱵᱚ ᱟᱹᱰᱤ ᱜᱟᱱ ᱟᱹᱲᱟᱹ ᱠᱚ ᱛᱟᱵᱚᱱ ᱢᱮᱱᱟᱜᱼᱟ, ᱚᱱᱟ ᱠᱚᱨᱮᱱᱟᱜ ᱟᱲᱟᱝ ᱫᱚ ᱛᱟᱹᱯᱩᱜ ᱜᱮ ᱩᱰᱩᱠᱚᱜᱼᱟ᱾ ᱟᱫᱚ ᱚᱱᱮ ᱚᱱᱟ ᱠᱚ ᱚᱞ ᱞᱟᱹᱜᱤᱫ ᱛᱮᱜᱮ ᱱᱟᱦᱟᱜ ᱱᱚᱣᱟ ᱠᱚᱫᱚ ᱛᱟᱹᱯᱩᱜ ᱢᱮᱱᱛᱮ ᱢᱮᱱ ᱟᱠᱟᱱᱟ᱾ ᱛᱟᱹᱯᱩᱜ ᱟᱲᱟᱝ ᱢᱮᱱᱛᱮ ᱢᱮᱱ ᱟᱠᱟᱱᱟ᱾ ᱡᱩᱫᱤ ᱟᱵᱚ ᱱᱚᱣᱟ ᱠᱚ ᱵᱟᱨ ᱦᱚᱲ ᱜᱮᱵᱚᱱ ᱟᱲᱟᱝ ᱦᱚᱪᱚᱭᱟ, ᱮᱱᱠᱷᱟᱱ ᱚᱱᱟ ᱡᱟᱦᱟᱸ ᱟᱵᱚ ᱡᱮ ᱛᱟᱹᱯᱩᱜ ᱟᱲᱟᱝ ᱚᱞ ᱛᱟᱵᱚᱱ ᱢᱮᱱᱟᱜᱼᱟ, ᱛᱟᱹᱯᱩᱜ ᱟᱲᱟᱝ ᱟᱹᱲᱟᱹ ᱛᱟᱵᱚᱱ ᱢᱮᱱᱟᱜᱼᱟ, ᱚᱱᱮ ᱚᱱᱟ ᱵᱟᱝ ᱯᱩᱥᱴᱟᱹᱜᱼᱟ᱾ ᱟᱫᱚ ᱚᱱᱟ ᱯᱩᱥᱴᱟᱹᱣ ᱦᱚᱪᱚᱭ ᱞᱟᱹᱜᱤᱫ ᱛᱮᱜᱮ ᱱᱟᱦᱟᱜ ᱱᱚᱣᱟ ᱠᱚᱫᱚ ᱛᱟᱹᱯᱩᱜ ᱟᱲᱟᱝ ᱚᱞ ᱢᱮᱱᱛᱮ ᱢᱮᱱᱚᱜ ᱠᱟᱱᱟ, ᱛᱟᱹᱯᱩᱜ ᱠᱮᱪᱮᱫ ᱟᱲᱟᱝ ᱚᱞ ᱢᱮᱱᱛᱮ ᱢᱮᱱᱚᱜ ᱠᱟᱱᱟ᱾ ᱟᱨ ᱤᱦ ᱟᱨ ᱮᱰ, ᱤᱦ ᱟᱨ ᱮᱰ ᱫᱚ ᱚᱱᱟ ᱠᱷᱟᱹᱛᱤᱨ ᱱᱚᱣᱟ ᱫᱚ ᱛᱟᱹᱯᱩᱜ ᱠᱮᱪᱮᱫ ᱟᱲᱟᱝ ᱚᱞ ᱢᱮᱱᱛᱮ ᱫᱚ ᱵᱟᱝ ᱢᱮᱱᱚᱜ ᱠᱟᱱᱟ, ᱪᱮᱫᱟᱜ ᱥᱮ ᱟᱹᱲᱟᱹ ᱨᱮᱦᱚᱸ ᱟᱵᱚᱣᱟᱜ ᱚᱱᱠᱟᱱᱟᱜ ᱟᱲᱟᱝ ᱚᱞ ᱜᱮ ᱵᱟᱹᱱᱩᱜ ᱟᱱᱟ, ᱡᱟᱦᱟᱸ ᱫᱚ ᱤᱦ ᱟᱨ ᱮᱰ ᱛᱮ ᱛᱟᱹᱯᱩᱜ ᱜᱮ ᱟᱲᱟᱝᱚᱜᱼᱟ᱾ ᱤᱦ ᱟᱨ ᱮᱰ ᱛᱮᱫᱚ ᱡᱟᱦᱟᱸ ᱜᱮ ᱟᱹᱲᱟᱹ ᱛᱟᱵᱚᱱ ᱢᱮᱱᱟᱜᱼᱟ, ᱚᱱᱟ ᱠᱚᱨᱮᱱᱟᱜ ᱟᱲᱟᱝ ᱫᱚ ᱜᱚᱴᱟ ᱯᱟᱲᱟ ᱯᱟᱨᱦᱟᱲ ᱜᱮ ᱟᱲᱟᱝᱚᱜᱼᱟ᱾ ᱪᱮᱫᱟᱜ ᱥᱮ ᱱᱚᱣᱟ ᱠᱚᱫᱚ ᱢᱤᱢᱤᱫᱴᱟᱝ ᱟᱹᱲᱟᱹ ᱧᱮᱞ, ᱯᱚᱨᱤᱠᱠᱷᱟ ᱠᱟᱛᱮ ᱧᱮᱞ ᱟᱠᱟᱫᱼᱟ ᱠᱚ ᱡᱮ ᱚᱠᱟ ᱫᱚ ᱛᱟᱹᱯᱩᱜ ᱜᱮ ᱟᱲᱟᱝᱚᱜ ᱠᱟᱱᱟ ᱟᱨ ᱚᱠᱟ ᱫᱚ ᱯᱟᱨᱦᱟᱲ ᱜᱮ ᱟᱲᱟᱝᱚᱜ ᱠᱟᱱᱟ᱾ ᱟᱫᱚ ᱱᱚᱜᱼᱚ ᱱᱚᱰᱮ ᱚ, ᱟᱡ, ᱩᱫ ᱟᱨ ᱚᱵ, ᱱᱚᱣᱟ ᱠᱚᱛᱮ ᱫᱚ ᱛᱟᱹᱯᱩᱜ ᱜᱮ ᱟᱲᱟᱝᱚᱜ ᱞᱮᱠᱟᱱ ᱟᱹᱲᱟᱹ ᱢᱮᱱᱟᱜᱼᱟ᱾ ᱟᱫᱚ ᱚᱱᱮ ᱚᱱᱟ ᱠᱚ ᱜᱟᱵᱟᱱ ᱡᱚᱦᱚᱜ ᱜᱮ ᱱᱚᱣᱟ ᱠᱚᱫᱚ ᱞᱟᱹᱠᱛᱤᱜᱼᱟ, ᱚ, ᱟᱡ, ᱩᱫ ᱟᱨ ᱚᱵ᱾ ᱚᱱᱟ ᱛᱮᱜᱮ ᱦᱟᱸᱜ ᱱᱚᱰᱮ ᱢᱮᱱᱚᱜ ᱠᱟᱱᱟ ᱡᱮ ᱯᱩᱱᱭᱟᱹ ᱪᱤᱠᱤ ᱜᱮ ᱛᱟᱹᱯᱩᱜ ᱠᱮᱪᱮᱫ ᱟᱲᱟᱝ ᱚᱞ ᱫᱚ, ᱚ, ᱟᱡ, ᱩᱫ ᱟᱨ ᱚᱵ᱾ ᱱᱚᱜᱼᱚ ᱱᱚᱣᱟ ᱯᱩᱱᱭᱟᱹ ᱟᱵᱚ ᱚᱠᱟ ᱞᱮᱠᱟ ᱛᱟᱹᱯᱩᱜ ᱜᱮᱵᱚᱱ ᱟᱲᱟᱝ ᱦᱚᱪᱚᱭᱮᱜᱼᱟ, ᱛᱟᱹᱯᱩᱜ ᱜᱮᱵᱚᱱ ᱯᱟᱲᱦᱟᱣᱮᱜᱼᱟ, ᱚᱱᱟ ᱫᱚ ᱡᱷᱚᱛᱚ ᱦᱚᱲ ᱜᱮ ᱱᱚᱰᱮ ᱡᱟᱦᱟᱸ ᱜᱮᱯᱮ ᱟᱸᱡᱚᱢᱮᱫ ᱛᱟᱵᱚᱱᱟ, ᱡᱷᱚᱛᱚ ᱦᱚᱲ ᱜᱮ ᱢᱟᱱᱮ ᱟᱹᱰᱤ ᱴᱷᱟᱹᱣᱠᱟᱹ ᱥᱟᱺᱦᱤᱡ ᱴᱷᱤᱠᱟᱹᱭ ᱫᱚᱦᱚᱭ ᱛᱟᱵᱚᱱ ᱯᱮ ᱡᱮ ᱱᱚᱣᱟ ᱫᱚ ᱟᱵᱚ ᱫᱚ ᱛᱟᱹᱯᱩᱜ ᱜᱮᱵᱚᱱ ᱟᱲᱟᱝᱟ᱾ ᱛᱤᱱ ᱡᱚᱦᱚᱜ ᱟᱵᱚ ᱪᱤᱠᱤ ᱥᱩᱢᱩᱝ ᱵᱚᱱ ᱯᱟᱲᱦᱟᱣᱮᱜᱼᱟ, ᱚᱸᱰᱮ ᱫᱚ ᱛᱟᱹᱯᱩᱜ ᱜᱮᱵᱚᱱ ᱟᱲᱟᱝᱟ᱾ ᱟᱨ ᱟᱹᱲᱟᱹ ᱜᱟᱞᱟᱝ ᱜᱟᱵᱟᱱ ᱡᱚᱦᱚᱜ ᱫᱚ ᱚᱠᱟᱨᱮ ᱛᱟᱹᱯᱩᱜ ᱜᱮᱵᱚᱱ ᱟᱲᱟᱝ ᱦᱚᱪᱚᱭᱟ, ᱚᱠᱟ ᱨᱮᱫᱚ ᱯᱟᱨᱦᱟᱲ ᱜᱮᱵᱚᱱ ᱟᱲᱟᱝ ᱦᱚᱪᱚᱭᱟ, ᱚᱱᱟ ᱫᱚ ᱟᱵᱚ ᱟᱹᱲᱟᱹ ᱪᱮᱛᱟᱱ ᱨᱮᱵᱚᱱ ᱧᱮᱞᱟ᱾ ᱚᱠᱟᱨᱮ ᱯᱟᱨᱦᱟᱲ ᱜᱮ ᱟᱲᱟᱝᱚᱜ ᱠᱟᱱᱟ, ᱚᱸᱰᱮ ᱫᱚ ᱨᱟᱦᱟ ᱟᱲᱟᱝ ᱛᱮ ᱯᱟᱨᱦᱟᱲᱚᱜᱼᱟ, ᱵᱟᱝᱠᱷᱟᱱ ᱫᱚ ᱚᱦᱚᱫ ᱛᱮ ᱯᱟᱨᱦᱟᱲᱚᱜᱼᱟ᱾ ᱚᱱᱟᱛᱮ ᱱᱚᱣᱟ ᱫᱚ ᱢᱮᱱᱚᱜ ᱠᱟᱱᱟ ᱛᱟᱹᱯᱩᱜ ᱠᱮᱪᱮᱫ ᱟᱲᱟᱝ ᱚᱞ᱾ ᱤᱱᱟᱹ ᱛᱟᱭᱚᱢ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ᱾ ᱨᱟᱲᱟᱝ ᱠᱮᱪᱮᱫ ᱟᱲᱟᱝ ᱚᱞ ᱫᱚ ᱚᱱᱟ ᱠᱷᱟᱹᱛᱤᱨ ᱢᱮᱱᱚᱜ ᱠᱟᱱᱟ ᱡᱮ ᱱᱚᱰᱮ ᱫᱚ ᱱᱚᱣᱟ ᱨᱟᱲᱟᱝ ᱜᱮ ᱟᱲᱟᱝᱚᱜᱼᱟ᱾ ᱱᱚᱣᱟ ᱡᱟᱦᱟᱸ ᱚᱞ ᱠᱚ ᱢᱮᱱᱟᱜᱼᱟ, ᱱᱚᱣᱟ ᱠᱚᱫᱚ ᱡᱷᱚᱛᱚ ᱨᱮᱱᱟᱜ ᱟᱲᱟᱝ ᱜᱮ ᱛᱤᱱ ᱡᱚᱦᱚᱜ ᱵᱚᱱ ᱯᱟᱲᱦᱟᱣᱮᱜᱼᱟ, ᱨᱟᱲᱟᱝ ᱜᱮᱵᱚᱱ ᱟᱲᱟᱝ ᱦᱚᱪᱚᱭᱮᱜᱼᱟ᱾ ᱢᱤᱫ ᱫᱷᱟᱣ ᱵᱚᱱ ᱯᱟᱲᱦᱟᱣᱟ, ᱚᱝ, ᱟᱢ, ᱤᱧ, ᱩᱬ, ᱮᱱ, ᱚᱝ᱾ ᱚᱸᱰᱮᱱᱟᱜ ᱱᱤᱡᱮ ᱦᱚᱸ ᱯᱟᱲᱦᱟᱣ ᱠᱟᱛᱮ ᱵᱚᱱ ᱧᱮᱞ ᱢᱟ ᱡᱮ ᱡᱷᱚᱛᱚ ᱨᱮᱱᱟᱜ ᱟᱲᱟᱝ ᱜᱮ ᱢᱚᱪᱟ ᱠᱷᱚᱱ ᱨᱟᱲᱟᱝ ᱫᱷᱟᱨᱟ ᱚᱰᱚᱠᱚᱜ ᱠᱟᱱᱟ᱾ ᱚᱱᱟ ᱠᱷᱟᱹᱛᱤᱨ ᱜᱮ ᱱᱟᱦᱟᱜ ᱱᱚᱣᱟ ᱫᱚ ᱢᱮᱱᱚᱜ ᱠᱟᱱᱟ ᱡᱮ ᱨᱟᱲᱟᱝ ᱠᱮᱪᱮᱫ ᱟᱲᱟᱝ ᱚᱞ᱾ ᱟᱵᱚᱣᱟᱜ ᱚᱱᱠᱟᱱᱟᱜ ᱟᱹᱲᱟᱹ ᱠᱚᱦᱚᱸ ᱢᱮᱱᱟᱜᱼᱟ, ᱡᱟᱦᱟᱸ ᱠᱚᱫᱚ ᱚᱱᱟ ᱟᱹᱲᱟᱹ ᱨᱮᱱᱟᱜ ᱟᱲᱟᱝ ᱫᱚ ᱨᱟᱲᱟᱝ ᱫᱷᱟᱨᱟ ᱢᱚᱪᱟ ᱠᱷᱚᱱ ᱩᱰᱩᱠᱚᱜᱼᱟ᱾ ᱟᱫᱚ ᱚᱱᱟ ᱵᱮᱲᱟ ᱨᱮ ᱚᱱᱟ ᱨᱟᱲᱟᱝ ᱟᱲᱟᱝ ᱥᱟᱵ ᱫᱚᱦᱚᱭ ᱞᱟᱹᱜᱤᱫ ᱛᱮᱜᱮ ᱱᱟᱦᱟᱜ ᱚᱝ ᱥᱮ ᱟᱢ, ᱤᱧ, ᱩᱬ, ᱮᱱ, ᱚᱝ, ᱚᱠᱟ ᱟᱹᱲᱟᱹ ᱨᱮᱫᱚ ᱚᱠᱟ ᱪᱤᱠᱤ ᱞᱟᱜᱟᱛᱚᱜ ᱠᱟᱱᱟ, ᱚᱱᱟ ᱵᱮᱲᱟ ᱨᱮ ᱚᱱᱟ ᱚᱞ ᱨᱮ ᱱᱚᱣᱟ ᱠᱚᱵᱚᱱ ᱵᱮᱵᱷᱟᱨᱟ᱾ ᱤᱱᱟᱹ ᱛᱟᱭᱚᱢ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ᱾ ᱡᱮᱛᱞᱮᱫ ᱠᱮᱪᱮᱫ ᱟᱲᱟᱝ ᱚᱞ ᱫᱚ ᱱᱟᱦᱟᱜ ᱚᱱᱟ ᱠᱷᱟᱹᱛᱤᱨ ᱢᱮᱱᱚᱜ ᱠᱟᱱᱟ, ᱱᱚᱰᱮ ᱛᱤᱱᱟᱹᱝ ᱜᱟᱱ ᱚᱞ ᱥᱮ ᱛᱤᱱᱟᱹᱝ ᱜᱟᱱ ᱪᱤᱠᱤ ᱢᱮᱱᱟᱜᱼᱟ, ᱚᱱᱟ ᱠᱚᱫᱚ ᱡᱟᱯᱟᱜᱚᱜᱼᱟ᱾ ᱡᱮᱛᱞᱮᱫ ᱨᱮᱱᱟᱜ ᱢᱮᱱᱮᱛ ᱫᱚ ᱦᱩᱭᱩᱜ ᱠᱟᱱᱟ ᱡᱟᱯᱟᱜ᱾ ᱢᱟᱱᱮ ᱚᱱᱟ ᱠᱚ ᱪᱤᱠᱤ ᱛᱮᱫᱚ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱚᱱᱟ ᱫᱚ ᱢᱤᱫ ᱫᱚ ᱛᱟᱞᱟ ᱨᱮ ᱛᱟᱦᱮᱱᱟ, ᱵᱟᱝᱠᱷᱟᱱ ᱫᱚ ᱟᱹᱲᱟᱹ ᱨᱮᱱᱟᱜ ᱢᱩᱪᱟᱹᱫ ᱨᱮ ᱛᱟᱦᱮᱱᱟ, ᱡᱟᱯᱟᱜ ᱠᱟᱛᱮ᱾ ᱟᱫᱚ ᱚᱱᱟ ᱠᱷᱟᱹᱛᱤᱨ ᱜᱮ ᱱᱚᱣᱟ ᱫᱚ ᱡᱮᱛᱞᱮᱫ ᱠᱮᱪᱮᱫ ᱟᱲᱟᱝ ᱚᱞ ᱢᱮᱱᱛᱮ ᱢᱮᱱᱚᱜ ᱠᱟᱱᱟ᱾ ᱱᱚᱰᱮ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ ᱡᱮ ᱟᱹᱣ, ᱚᱞ, ᱚᱝ, ᱤᱨ, ᱩᱭ, ᱯᱮᱲ, ᱚᱠ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱞ ᱦᱚᱛᱮ ᱛᱮᱫᱚ ᱟᱹᱲᱟᱹ ᱚᱞ ᱮᱛᱚᱦᱚᱵᱚᱜᱼᱟ᱾ ᱮᱠᱷᱟᱱ ᱟᱹᱣ ᱛᱮ ᱟᱹᱲᱟᱹ ᱚᱞ ᱵᱟᱝ ᱮᱛᱚᱦᱚᱵᱚᱜᱼᱟ, ᱤᱨ ᱛᱮ ᱮᱛᱚᱦᱚᱵᱚᱜᱼᱟ, ᱩᱭ, ᱮᱲ, ᱚ᱾ ᱱᱚᱣᱟ ᱠᱚᱛᱮ ᱫᱚ ᱟᱨᱦᱚᱸ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱠᱚᱫᱚ ᱟᱹᱲᱟᱹ ᱨᱮᱱᱟᱜ ᱛᱟᱞᱟᱨᱮ ᱟᱨ ᱵᱟᱝᱠᱷᱟᱱ ᱢᱩᱪᱟᱹᱫ ᱨᱮᱜᱮ ᱡᱟᱯᱟᱜ ᱠᱟᱛᱮ ᱛᱟᱦᱮᱱᱟ᱾ ᱠᱷᱟᱹᱞᱤ ᱚᱞ ᱟᱨ ᱤᱨ, ᱱᱤᱭᱟᱹ ᱵᱟᱨᱭᱟ ᱚᱞ ᱜᱮ, ᱡᱟᱦᱟᱸ ᱫᱚ ᱱᱤᱭᱟᱹ ᱚᱞ ᱛᱮ ᱟᱹᱲᱟᱹ ᱚᱞ ᱮᱛᱚᱦᱚᱵᱚᱜᱼᱟ, ᱵᱟᱝᱠᱷᱟᱱ ᱫᱚ ᱟᱨ ᱚᱠᱟ ᱛᱮᱦᱚᱸ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱪᱟᱞᱟᱣᱮᱱᱟ ᱠᱞᱟᱥ ᱨᱮ ᱚᱱᱟᱧ ᱞᱟᱹᱭᱮᱫ ᱛᱟᱦᱮᱱ ᱡᱮ ᱟᱵᱚ ᱚᱞ ᱚᱞ ᱛᱮ ᱚᱠᱟ ᱞᱮᱠᱟ ᱟᱹᱣ ᱛᱮᱦᱚᱸ ᱟᱹᱲᱟᱹ ᱚᱞ ᱵᱚᱱ ᱮᱛᱚᱦᱚᱵᱟ, ᱩᱭ ᱛᱮᱦᱚᱸ ᱟᱹᱲᱟᱹ ᱚᱞ ᱵᱚᱱ ᱮᱛᱚᱦᱚᱵ ᱜᱚᱫᱟ᱾ ᱛᱚᱵᱮ ᱚᱱᱟ ᱠᱚ ᱡᱟᱦᱟᱸ ᱞᱮᱠᱟ ᱟᱵᱚ ᱵᱚᱱ ᱚᱞᱮᱜᱼᱟ, ᱚᱱᱟ ᱠᱚᱫᱚ ᱵᱷᱩᱞ ᱜᱮᱭᱟ᱾ ᱚᱱᱟ ᱵᱚᱫᱚᱞ ᱛᱮ ᱟᱵᱚ ᱚᱠᱟ ᱞᱮᱠᱟ ᱵᱚᱱ ᱚᱞᱟ? ᱟᱹᱣ ᱟᱨ ᱩᱭ ᱵᱚᱫᱚᱞ ᱛᱮ ᱟᱵᱚ ᱚᱠᱟ ᱞᱮᱠᱟ ᱵᱚᱱ ᱚᱞᱟ, ᱚᱱᱟ ᱪᱟᱞᱟᱣᱮᱱ ᱠᱞᱟᱥ ᱨᱤᱧ ᱞᱟᱹᱭᱮᱫ ᱛᱟᱦᱮᱱ᱾ ᱟᱫᱚ ᱱᱟᱦᱟᱜ ᱤᱱᱟᱹ ᱩᱭᱦᱟᱹᱨ ᱛᱮ ᱫᱚᱦᱚᱭ ᱛᱟᱵᱚᱱ ᱯᱮ ᱡᱮ ᱱᱚᱰᱮ ᱟᱹᱣ, ᱩᱭ, ᱮᱲ, ᱚ, ᱱᱚᱣᱟ ᱠᱚ ᱪᱤᱠᱤ ᱛᱮᱫᱚ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱫᱚ ᱚᱱᱮ ᱟᱹᱲᱟᱹ ᱨᱮᱱᱟᱜ ᱛᱟᱞᱟᱨᱮ ᱵᱟᱝᱠᱷᱟᱱ ᱟᱹᱲᱟᱹ ᱨᱮᱱᱟᱜ ᱢᱩᱪᱟᱹᱫ ᱨᱮ ᱛᱟᱦᱮᱱᱟ᱾ ᱠᱷᱟᱹᱞᱤ ᱚᱞ ᱟᱨ ᱤᱨ, ᱱᱤᱭᱟᱹ ᱵᱟᱨᱭᱟ ᱠᱤᱱ ᱛᱮᱜᱮ ᱟᱹᱲᱟᱹ ᱚᱞ ᱫᱚ ᱮᱛᱚᱦᱚᱵᱚᱜᱼᱟ᱾ ᱚᱱᱟ ᱠᱷᱟᱹᱛᱤᱨ ᱛᱮ ᱱᱚᱣᱟ ᱫᱚ ᱢᱮᱱᱟᱜ ᱠᱟᱱᱟ ᱡᱮᱛᱞᱮᱫ ᱠᱮᱪᱮᱫ ᱟᱲᱟᱝ ᱚᱞ᱾ ᱡᱮᱛᱞᱮᱫ ᱫᱚ ᱱᱟᱦᱟᱜ ᱪᱮᱫ ᱢᱟᱥᱮ? ᱡᱟᱯᱟᱜ, ᱥᱮ ᱡᱮᱞᱮᱫᱚᱜᱼᱟ ᱥᱮ ᱡᱟᱯᱟᱜᱚᱜᱼᱟ᱾ ᱟᱹᱲᱟᱹ ᱨᱮ ᱚᱱᱟ ᱫᱚ ᱥᱮᱞᱮᱫ ᱠᱟᱛᱮ ᱛᱟᱦᱮᱱᱟ᱾ ᱟᱡ ᱱᱤᱡᱮ ᱛᱮᱫᱚ ᱟᱹᱲᱟᱹ ᱚᱞ ᱵᱟᱭ ᱮᱛᱚᱦᱚᱵᱟ, ᱚᱱᱟ ᱫᱚ ᱛᱟᱞᱟᱨᱮ ᱵᱟᱝᱠᱷᱟᱱ ᱢᱩᱪᱟᱹᱫ ᱨᱮ ᱥᱮᱞᱮᱫᱚᱜᱼᱟ᱾ ᱚᱱᱟ ᱠᱷᱟᱹᱛᱤᱨ ᱛᱮᱜᱮ ᱱᱟᱦᱟᱜ ᱡᱮᱛᱞᱮᱫ ᱠᱮᱪᱮᱫ ᱟᱲᱟᱝ ᱚᱞ᱾ ᱟᱫᱚ ᱱᱚᱰᱮ ᱱᱚᱜᱼᱚ ᱱᱚᱝᱠᱟ ᱡᱟᱦᱟᱸ ᱠᱮᱪᱮᱫ ᱟᱲᱟᱝ ᱚᱞ ᱢᱮᱱᱚᱜ ᱠᱟᱱᱟ, ᱱᱚᱣᱟ ᱠᱮᱪᱮᱫ ᱟᱲᱟᱝ ᱚᱞ ᱱᱚᱜᱼᱚ ᱱᱚᱝᱠᱟ ᱯᱩᱱ ᱦᱟᱹᱴᱤᱧ ᱨᱮ ᱦᱟᱹᱴᱤᱧᱚᱜᱼᱟ᱾ ᱯᱟᱨᱦᱟᱲ ᱠᱮᱪᱮᱫ ᱟᱲᱟᱝ ᱚᱞ, ᱛᱟᱹᱯᱩᱜ ᱠᱮᱪᱮᱫ ᱟᱲᱟᱝ ᱚᱞ, ᱨᱟᱲᱟᱝ ᱠᱮᱪᱮᱫ ᱟᱲᱟᱝ ᱚᱞ, ᱡᱮᱛᱞᱮᱫ ᱠᱮᱪᱮᱫ ᱟᱲᱟᱝ ᱚᱞ᱾ ᱱᱚᱣᱟ ᱱᱚᱜᱼᱚ ᱱᱚᱝᱠᱟ ᱡᱚᱛᱚ ᱨᱮᱜᱮ ᱪᱮᱛᱟᱱ ᱠᱷᱚᱱ ᱞᱟᱛᱟᱨ ᱛᱩᱨᱩᱭ ᱜᱚᱴᱟᱝ ᱠᱟᱛᱮ ᱚᱞ ᱢᱮᱱᱟᱜᱼᱟ᱾ ᱱᱚᱣᱟ ᱠᱚ ᱱᱚᱝᱠᱟ ᱵᱚᱱ ᱡᱚᱛᱚ ᱠᱷᱚᱱ ᱵᱟᱹᱲᱛᱤ ᱫᱚ ᱱᱚᱰᱮ ᱱᱚᱣᱟ ᱛᱟᱹᱯᱩᱜ ᱠᱮᱪᱮᱫ ᱟᱲᱟᱝ ᱚᱞ ᱨᱮ ᱫᱷᱮᱭᱟᱱ ᱫᱚᱦᱚᱭ ᱛᱟᱵᱚᱱ ᱯᱮ᱾ ᱛᱟᱹᱯᱩᱜ ᱠᱮᱪᱮᱫ ᱟᱲᱟᱝ ᱚᱞ ᱚᱠᱟ ᱞᱮᱠᱟ ᱟᱲᱟᱝᱚᱜ ᱠᱟᱱᱟ, ᱚᱱᱟ ᱡᱩᱫᱤ ᱴᱷᱟᱹᱣᱠᱟᱹ ᱥᱟᱺᱦᱤᱡ ᱱᱚᱰᱮ ᱵᱚᱱ ᱪᱮᱫᱚᱜᱼᱟ, ᱮᱱᱠᱷᱟᱱ ᱫᱚ ᱛᱟᱭᱚᱢ ᱫᱟᱨᱟᱢ ᱚᱱᱮ ᱟᱹᱲᱟᱹ ᱵᱮᱵᱷᱟᱨ ᱨᱮ, ᱟᱹᱲᱟᱹ ᱵᱮᱱᱟᱣ ᱨᱮ ᱵᱟᱵᱚᱱ ᱟᱫᱚᱜᱼᱟ᱾ ᱟᱨ ᱚᱠᱟ ᱨᱮᱫᱚ ᱚᱦᱚᱫ ᱞᱟᱜᱟᱛᱚᱜᱼᱟ, ᱚᱠᱟ ᱨᱮᱫᱚ ᱚᱦᱚᱫ ᱵᱟᱝ ᱞᱟᱜᱟᱛᱚᱜᱼᱟ, ᱚᱱᱟ ᱨᱮᱱᱟᱜ ᱞᱟᱹᱠᱛᱤ ᱦᱚᱸ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ, ᱡᱩᱫᱤ ᱟᱵᱚ ᱱᱚᱣᱟ ᱨᱮᱱᱟᱜ ᱟᱲᱟᱝ ᱯᱟᱲᱦᱟᱣ ᱨᱮ ᱡᱩᱫᱤ ᱟᱵᱚ ᱴᱷᱟᱹᱣᱠᱟᱹ ᱥᱟᱺᱦᱤᱡ ᱵᱚᱱ ᱪᱮᱫ ᱠᱚᱜᱼᱟ᱾ ᱱᱚᱣᱟ ᱠᱚᱨᱮᱱᱟᱜ ᱟᱲᱟᱝ ᱫᱚ ᱚᱱᱮ ᱛᱤᱱ ᱡᱚᱦᱟᱜ ᱟᱵᱚ ᱢᱟᱱᱮ ᱮᱴᱟᱜ ᱵᱚᱦᱤ ᱠᱚ ᱧᱮᱞ ᱠᱟᱛᱮ ᱵᱚᱱ ᱯᱟᱲᱦᱟᱜ ᱠᱟᱱᱟ, ᱚᱱᱟ ᱠᱚᱨᱮ ᱦᱤᱱᱫᱤ, ᱨᱳᱢᱟᱱ, ᱵᱟᱝᱞᱟ, ᱩᱲᱤᱭᱟ ᱠᱚᱛᱮ ᱠᱚ ᱚᱞᱮᱜᱼᱟ, ᱚᱸᱰᱮ ᱡᱟᱦᱟᱸ ᱞᱮᱠᱟ ᱟᱲᱟᱝᱚᱜ ᱠᱟᱱᱟ, ᱚᱱᱟ ᱚᱞ ᱨᱮᱱᱟᱜ ᱟᱲᱟᱝ ᱫᱚ ᱚᱱᱟ ᱫᱚ ᱚᱱᱠᱟ ᱫᱚ ᱟᱞᱚ ᱯᱮ ᱪᱮᱫᱚᱜᱼᱟ᱾ ᱪᱮᱫᱟᱜ ᱥᱮ ᱚᱸᱰᱮ ᱫᱚ ᱯᱟᱨᱦᱟᱲ ᱜᱮᱠᱚ ᱟᱲᱟᱝ ᱦᱚᱪᱚᱭᱮᱜᱼᱟ, ᱟᱨ ᱱᱚᱣᱟ ᱫᱚ, ᱱᱚᱣᱟ ᱠᱚᱨᱮᱱᱟᱜ ᱟᱲᱟᱝ ᱫᱚ ᱛᱟᱹᱯᱩᱜ ᱜᱮᱭᱟ᱾ ᱚᱱᱟ ᱚ, ᱟᱡ, ᱩᱫ ᱟᱨ ᱚᱜ, ᱱᱚᱣᱟ ᱠᱚ ᱡᱤᱱᱤᱥ ᱦᱚᱸ ᱡᱩᱫᱤ ᱟᱯᱮ ᱯᱮ ᱪᱮᱫᱚᱜᱼᱟ, ᱮᱱᱠᱷᱟᱱ ᱫᱚ ᱟᱹᱰᱤ ᱢᱟᱨᱟᱝ ᱠᱟᱛᱷᱟ ᱠᱟᱱᱟ᱾ ᱪᱮᱫᱟᱜ ᱥᱮ ᱱᱤᱛᱚᱜ ᱡᱟᱦᱟᱸ ᱧᱮᱞᱚᱜ ᱠᱟᱱᱟ, ᱚᱞ ᱵᱮᱞᱮᱜᱼᱟ ᱠᱚ, ᱯᱚᱛᱚᱵ ᱯᱩᱛᱷᱤ ᱦᱩᱭᱩᱜ ᱥᱮ ᱱᱚᱣᱟ ᱥᱳᱥᱟᱞ ᱢᱤᱰᱤᱭᱟ ᱠᱚᱨᱮ ᱦᱩᱭᱩᱜ, ᱱᱚᱜᱼᱚ ᱱᱟ ᱡᱤᱱᱤᱥ ᱫᱚ ᱟᱹᱰᱤ ᱦᱚᱲ ᱜᱮᱠᱚ ᱟᱫᱚᱜ ᱠᱟᱱᱟ᱾ ᱢᱟᱪᱮᱫ ᱠᱚᱦᱚᱸ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱢᱟᱪᱮᱫ, ᱜᱤᱫᱽᱨᱟᱹ ᱠᱚ ᱯᱟᱲᱦᱟᱣᱮᱫ ᱠᱚᱣᱟ, ᱪᱮᱫ ᱟᱠᱚ ᱠᱟᱱᱟ ᱠᱚ, ᱩᱱᱠᱩ ᱦᱚᱸ ᱱᱚᱣᱟ ᱡᱤᱱᱤᱥ ᱵᱟᱠᱚ ᱥᱟᱵ ᱧᱟᱢ ᱟᱠᱟᱫᱼᱟ᱾ ᱪᱮᱫᱟᱜ ᱥᱮ ᱚᱱᱮ ᱚᱱᱠᱟ ᱮᱴᱟᱜ ᱯᱚᱛᱚᱵ ᱯᱩᱛᱷᱤ ᱠᱚᱨᱮ ᱠᱷᱚᱱ ᱯᱟᱨᱦᱟᱲ ᱜᱮᱠᱚ ᱪᱮᱫ ᱟᱠᱟᱱᱟ, ᱱᱚᱣᱟ ᱛᱟᱹᱯᱩ ᱠᱮᱪᱮᱫ ᱟᱲᱟᱝ ᱚᱞ ᱠᱚ ᱯᱟᱨᱦᱟᱲ ᱜᱮᱠᱚ ᱪᱮᱫ ᱟᱠᱟᱱ ᱠᱷᱟᱱ ᱫᱚ ᱩᱱᱠᱩ ᱦᱚᱸ ᱚᱞ ᱞᱟᱜᱟᱣ ᱵᱟᱠᱚ ᱜᱟᱱᱮᱜᱼᱟ᱾ ᱡᱩᱫᱤ ᱢᱟᱪᱮᱫ ᱜᱮ ᱵᱟᱠᱚ ᱜᱟᱱᱟ, ᱮᱱᱠᱷᱟᱱ ᱫᱚ ᱮᱴᱟᱜ ᱜᱤᱫᱽᱨᱟᱹ ᱟᱨ ᱪᱮᱫ ᱞᱮᱠᱟ ᱵᱚ ᱪᱮᱫ ᱟᱠᱚᱣᱟ? ᱟᱫᱚ ᱚᱱᱟᱛᱮ ᱤᱧᱟᱹᱜ ᱫᱚ ᱱᱚᱣᱟ ᱢᱟᱱᱮ ᱢᱟᱲᱟᱝ ᱦᱚᱸ ᱟᱹᱰᱤ ᱫᱷᱟᱣ ᱤᱧ ᱞᱟᱹᱭ ᱟᱠᱟᱫᱼᱟ ᱟᱨ ᱛᱮᱦᱮᱧ ᱦᱚᱸᱧ ᱞᱟᱹᱭᱮᱜᱼᱟ, ᱱᱚᱣᱟ ᱠᱚᱨᱮᱱᱟᱜ ᱯᱟᱲᱦᱟᱣ ᱫᱚ ᱟᱹᱰᱤ ᱴᱷᱟᱹᱣᱠᱟᱹ ᱥᱟᱺᱦᱤᱡ ᱪᱮᱫᱚᱜ ᱟᱵᱚᱱ, ᱡᱟᱦᱟᱱᱟᱜ ᱛᱟᱹᱯᱩᱜ ᱜᱮ᱾ ᱪᱮᱫᱟᱜ ᱥᱮ ᱛᱟᱹᱯᱩᱜ ᱟᱲᱟᱝ ᱟᱹᱲᱟᱹ ᱦᱚᱸ ᱛᱟᱵᱚ ᱟᱹᱰᱤ ᱜᱟᱱ ᱢᱮᱱᱟᱜᱼᱟ, ᱟᱨ ᱚᱱᱟ ᱚᱠᱟ ᱞᱮᱠᱟ ᱵᱚᱱ ᱯᱟᱨᱦᱟᱲᱟ, ᱚᱱᱟ ᱦᱚᱸ ᱢᱮᱱᱟᱜᱼᱟ᱾ ᱟᱫᱚ ᱚᱱᱟᱛᱮ ᱱᱚᱣᱟ ᱠᱚ ᱡᱩᱫᱤ ᱴᱷᱟᱹᱣᱠᱟᱹ ᱥᱟᱺᱦᱤᱡ ᱵᱚᱱ ᱪᱮᱫ ᱠᱚᱜᱼᱟ, ᱱᱤᱡᱮ ᱦᱚᱸ ᱴᱷᱤᱠ ᱵᱚᱱ ᱜᱟᱱ ᱥᱟᱶᱛᱮ ᱮᱴᱟᱜ ᱦᱚᱲ ᱠᱚᱦᱚᱸ ᱴᱷᱤᱠ ᱥᱟᱺᱦᱤᱡ ᱵᱚᱱ ᱞᱟᱹᱭ ᱫᱟᱲᱮᱭᱟᱠᱚᱣᱟ᱾ ᱱᱚᱰᱮ ᱮᱴᱟᱜᱟᱜ ᱠᱚᱨᱮ ᱫᱚ ᱚᱱᱠᱟ ᱪᱮᱫ ᱦᱚᱸ ᱞᱟᱹᱠᱛᱤ ᱵᱟᱹᱱᱩᱜ ᱟᱱᱟ ᱵᱟᱹᱲᱛᱤ ᱪᱮᱫᱚᱜ ᱨᱮᱭᱟᱜ, ᱚᱱᱟ ᱠᱚᱫᱚ ᱠᱷᱟᱹᱞᱤ ᱪᱮᱫᱚᱜ ᱨᱮᱭᱟᱜ ᱠᱟᱛᱷᱟ ᱠᱟᱱᱟ᱾ ᱤᱠᱷᱟᱹᱱ ᱚᱱᱟ ᱛᱟᱹᱯᱩ ᱠᱮᱪᱮᱫ ᱟᱲᱟᱝ ᱚᱞ, ᱱᱚᱣᱟ ᱫᱚ ᱪᱮᱫᱚᱜ ᱟᱹᱰᱤ ᱜᱟᱱ ᱜᱮ ᱞᱟᱹᱠᱛᱤ ᱢᱮᱱᱟᱜᱼᱟ᱾ ᱯᱩᱭᱞᱩ ᱫᱚ ᱚᱱᱟ ᱪᱮᱫᱚᱜ ᱡᱮ ᱟᱵᱚ ᱪᱮᱫ ᱞᱮᱠᱟ ᱵᱚᱱ ᱟᱲᱟᱝ ᱦᱚᱪᱚᱭᱮᱜᱼᱟ, ᱫᱚᱥᱟᱨ ᱫᱚ ᱚᱱᱟ ᱠᱟᱱᱟ ᱚᱠᱟ ᱵᱮᱲᱟ ᱨᱮ ᱟᱵᱚ ᱚᱦᱚᱫ ᱵᱚ ᱞᱟᱜᱟᱣᱟ, ᱚᱠᱟᱨᱮ ᱚᱦᱚᱫ ᱵᱟᱵᱚ ᱞᱟᱜᱟᱣᱟ᱾ ᱱᱚᱣᱟ ᱠᱚ ᱚᱱᱠᱟ ᱫᱚ ᱞᱟᱹᱭ ᱫᱚ ᱟᱹᱰᱤ ᱫᱷᱟᱣ ᱤᱧ ᱞᱟᱹᱭ ᱟᱠᱟᱫᱼᱟ᱾ ᱛᱚᱵᱮ ᱠᱟᱹᱴᱤᱡ ᱫᱷᱮᱭᱟᱱᱟᱜ ᱛᱟᱵᱚᱱ ᱯᱮ, ᱡᱟᱦᱟᱸᱭ ᱠᱚ ᱱᱟᱜ ᱱᱚᱰᱮ ᱵᱚᱱ ᱪᱮᱫᱚᱜ ᱠᱟᱱᱟ᱾ ᱟᱫᱚ ᱱᱚᱜᱼᱚ ᱱᱚᱝᱠᱟ, ᱱᱚᱣᱟ ᱠᱚ ᱚᱞ ᱪᱮᱫᱚᱜ ᱥᱟᱶ ᱥᱟᱶᱛᱮ ᱱᱚᱣᱟ ᱠᱚᱨᱮᱱᱟᱜ ᱯᱟᱲᱦᱟᱣ ᱟᱲᱟᱝ, ᱚᱠᱟ ᱫᱚ ᱚᱠᱟ ᱞᱮᱠᱟ ᱟᱲᱟᱝ ᱠᱚᱛᱮ ᱵᱚᱱ ᱯᱟᱲᱦᱟᱣ ᱦᱚᱪᱚᱭᱮᱜᱼᱟ, ᱚᱱᱮ ᱚᱱᱟ ᱦᱚᱸ ᱟᱹᱰᱤ ᱢᱟᱨᱟᱝ ᱞᱟᱹᱠᱛᱤᱭᱟᱱᱟᱜ ᱠᱟᱱᱟ᱾ ᱠᱷᱟᱹᱞᱤ ᱚᱞ ᱥᱩᱢᱩᱝ ᱪᱮᱫ ᱜᱚᱫ ᱮᱱ ᱠᱷᱟᱱ ᱥᱮ ᱯᱟᱲᱦᱟᱣ ᱦᱟᱸᱜ ᱪᱮᱛᱟᱱ ᱪᱮᱛᱟᱱ ᱪᱮᱫ ᱜᱚᱫ ᱮᱱ ᱠᱷᱟᱱ ᱫᱚ ᱵᱟᱝ ᱜᱟᱱᱚᱜᱼᱟ᱾ ᱪᱮᱫᱟᱜ ᱥᱮ ᱮᱴᱟᱜ ᱪᱤᱠᱤ ᱠᱚᱛᱮ ᱡᱟᱦᱟᱸ ᱞᱮᱠᱟ ᱣᱟᱨᱰ ᱠᱚ ᱵᱮᱱᱟᱜ ᱠᱟᱱᱟ, ᱟᱵᱚᱣᱟᱜ ᱫᱚ ᱚᱱᱟ ᱠᱚᱨᱮ ᱠᱷᱚᱱ ᱟᱹᱰᱤ ᱜᱮ ᱮᱴᱟᱜ ᱜᱮᱭᱟ᱾ ᱛᱟᱦᱞᱮ ᱱᱤᱭᱟᱹ ᱜᱮ ᱛᱟᱹᱯᱩ ᱠᱮᱪᱮᱫ ᱟᱲᱟᱝ ᱚᱞ ᱡᱩᱫᱤ ᱱᱟᱥᱮ ᱵᱚᱱ ᱫᱷᱮᱭᱟᱱᱟᱱᱟ, ᱟᱨ ᱡᱚᱛᱚᱣᱟᱜ ᱴᱷᱤᱠ ᱜᱮᱭᱟ, ᱟᱨ ᱡᱚᱛᱚᱣᱟᱜ ᱴᱷᱤᱠ ᱜᱮ ᱚᱞᱚᱜᱼᱟ᱾ ᱤᱱᱟᱹ ᱛᱟᱭᱚᱢ ᱱᱚᱰᱮ ᱢᱩᱪᱟᱹᱫ ᱨᱮᱵᱚ ᱧᱮᱞᱟ ᱡᱮ ᱚᱱᱟ ᱪᱤᱠᱤ ᱠᱚ ᱚᱠᱟ ᱞᱮᱠᱟ ᱵᱚᱱ ᱯᱟᱲᱦᱟᱣᱟ, ᱚᱱᱟ ᱠᱚᱢᱟ ᱞᱟᱹᱭ ᱠᱮᱫ ᱜᱤᱭᱟᱹᱧ᱾ ᱚᱱᱟ ᱠᱚᱫᱚ ᱚᱱᱠᱟ ᱡᱟᱦᱟᱸ ᱞᱮᱠᱟᱧ ᱞᱟᱹᱭ ᱠᱮᱫ ᱚᱱᱠᱟ ᱜᱮ ᱪᱮᱫᱚᱜ ᱛᱟᱵᱚᱱ ᱯᱮ᱾ ᱟᱨ ᱢᱩᱪᱟᱹᱫ ᱨᱮᱵᱚᱱ ᱧᱮᱞᱟ ᱮᱞᱮᱞ ᱠᱚ, ᱢᱟᱱᱮ ᱱᱚᱰᱮ ᱱᱟᱦᱟᱜ 10 ᱜᱚᱴᱟᱝ ᱜᱮ ᱢᱮᱱᱟᱜᱼᱟ, 10ᱴᱤ ᱢᱮᱱᱟᱜᱼᱟ ᱱᱚᱢᱵᱚᱨᱥ᱾ ᱟᱨ ᱱᱚᱣᱟ ᱪᱮᱫ ᱞᱮᱠᱟ ᱵᱚᱱ ᱯᱟᱲᱦᱟᱣᱮᱜᱼᱟ, ᱱᱚᱣᱟ ᱞᱮᱠᱟ ᱛᱮᱜᱮ ᱱᱤᱭᱟᱹ ᱠᱚ ᱱᱚᱢᱵᱚᱨᱥ ᱛᱮᱜᱮ ᱟᱨᱚ ᱢᱟᱨᱟᱝ ᱠᱷᱚᱱ ᱢᱟᱨᱟᱝ ᱱᱚᱢᱵᱚᱨᱥ ᱵᱮᱱᱟᱜᱼᱟ, ᱚᱱᱟ ᱠᱚᱢᱟ ᱵᱟᱰᱟᱭ ᱜᱮᱭᱟᱵᱚᱱ᱾ ᱛᱚᱵᱮ ᱱᱚᱣᱟ ᱵᱚᱱ ᱯᱟᱲᱦᱟᱣ ᱵᱚᱱ ᱪᱮᱫ ᱞᱮᱠᱟ? ᱯᱟᱲᱦᱟᱣ ᱵᱚᱱ ᱪᱮᱫ ᱞᱮᱠᱟ, ᱚᱱᱟ ᱜᱮ ᱱᱟᱦᱟᱜ ᱱᱚᱰᱮᱧ ᱞᱟᱹᱭ ᱛᱟᱵᱚᱱᱟ᱾ ᱡᱟᱦᱟᱸ ᱞᱮᱠᱟ ᱮᱛᱚᱦᱚᱵ ᱨᱮᱵᱚᱱ ᱧᱮᱞᱮᱜᱼᱟ, ᱥᱩᱱ, ᱡᱤᱨᱳ, ᱤᱝᱞᱤᱥ ᱛᱮ ᱡᱤᱨᱳ ᱵᱚᱱ ᱢᱮᱱᱮᱫ ᱠᱷᱟᱱ, ᱡᱤᱨᱳ ᱫᱚ ᱟᱵᱚ ᱪᱮᱫ ᱵᱚᱱ ᱢᱮᱱᱟ ᱥᱟᱱᱛᱟᱲ ᱛᱮ? ᱢᱤᱫ ᱫᱚ ᱥᱩᱱ ᱵᱚ ᱢᱮᱱᱟ, ᱵᱟᱝᱠᱷᱟᱱ ᱫᱚ ᱪᱷᱟᱱ ᱠᱚ ᱢᱮᱱᱟ᱾ ᱪᱷᱟᱱ ᱦᱚᱸ ᱜᱚᱴᱟ ᱯᱟᱲᱟ ᱫᱚ ᱵᱟᱝ ᱠᱚ ᱵᱮᱵᱷᱟᱨᱮᱜᱼᱟ, ᱛᱚᱵᱮ ᱢᱤᱢᱤᱫᱴᱟᱝ ᱡᱟᱭᱜᱟ ᱨᱮ ᱚᱱᱠᱟ ᱟᱵᱚᱨᱮᱱ ᱠᱚ ᱢᱮᱱᱮᱜᱼᱟ ᱡᱮ ᱥᱩᱱ ᱨᱮᱱᱟᱜ ᱫᱚᱥᱟᱨ ᱧᱩᱛᱩᱢ ᱫᱚ ᱦᱩᱭᱩᱜ ᱠᱟᱱᱟ ᱪᱷᱟᱱ᱾ ᱵᱟᱠᱷᱟᱱ ᱥᱮᱫᱟᱭ ᱫᱚ ᱡᱟᱦᱟᱸ ᱢᱟᱱᱮ ᱟᱥᱮᱠᱟ ᱠᱚᱨᱮ ᱡᱟᱦᱟᱸ ᱢᱤᱫᱴᱮᱱ ᱥᱤᱞᱟᱵᱟᱥ ᱛᱟᱦᱮᱸ ᱠᱟᱱᱟ, ᱢᱮᱱᱟᱜᱼᱟ, ᱚᱱᱟ ᱠᱚᱨᱮ ᱫᱚ ᱥᱩᱱ ᱜᱮᱠᱚ ᱞᱟᱹᱭ ᱟᱠᱟᱫᱼᱟ᱾ ᱟᱫᱚ ᱱᱮᱛᱟᱨ ᱟᱵᱚᱨᱮᱱ ᱦᱚᱲ ᱱᱟᱦᱟᱜ ᱠᱚ ᱱᱚᱣᱟ ᱪᱷᱟᱱ ᱢᱮᱱᱛᱮ ᱠᱚ ᱢᱮᱱ ᱦᱚᱪᱚᱭᱮᱫᱼᱟ᱾ ᱟᱫᱚ ᱥᱩᱱ ᱜᱮ ᱪᱮᱫ ᱠᱚᱜ ᱯᱮ, ᱡᱩᱫᱤ ᱡᱟᱦᱟᱸ ᱡᱟᱦᱟᱸ ᱡᱟᱭᱜᱟ ᱨᱮ ᱟᱨᱦᱚᱸ ᱥᱩᱱ ᱪᱷᱟᱲᱟ ᱠᱟᱛᱮ ᱟᱨ ᱪᱮᱫ ᱵᱚ ᱢᱮᱱᱟ, ᱡᱩᱫᱤ ᱚᱱᱠᱟ ᱠᱩᱠᱞᱤ ᱛᱟᱦᱮᱱᱟ, ᱮᱱᱠᱷᱟᱱ ᱫᱚ ᱪᱷᱟᱱ ᱢᱮᱱᱛᱮ ᱦᱚᱸᱯᱮ ᱞᱟᱹᱭ ᱫᱟᱲᱮᱭᱟᱜᱼᱟ᱾ ᱥᱩᱱ ᱟᱨ ᱪᱷᱟᱱ, ᱡᱤᱨᱳ ᱫᱚ ᱥᱩᱱ, ᱪᱷᱟᱱ᱾ ᱤᱱᱟᱹ ᱛᱟᱭᱚᱢ ᱦᱩᱭᱩᱜ ᱠᱟᱱᱟ ᱳᱣᱟᱱ ᱫᱚ ᱢᱤᱫ, ᱴᱩ ᱦᱩᱭᱩᱜ ᱠᱟᱱᱟ ᱵᱟᱨ, ᱛᱷᱨᱤ ᱯᱮ, ᱯᱷᱳᱨ ᱯᱩᱱ, ᱯᱷᱟᱭᱤᱵᱷ ᱢᱚᱬᱮ, ᱥᱤᱠᱥ ᱛᱩᱨᱩᱭ, ᱥᱮᱵᱷᱮᱱ ᱮᱭᱟᱭ, ᱮᱭᱤᱴ ᱤᱨᱟᱹᱞ, ᱱᱟᱭᱤᱱ ᱟᱨᱮ, ᱟᱨ 10 ᱫᱚ ᱦᱩᱭᱩᱜ ᱠᱟᱱᱟ 10᱾ ᱟᱫᱚ ᱱᱚᱰᱮ ᱱᱚᱜᱼᱚ ᱱᱚᱝᱠᱟ ᱡᱮ ᱟᱵᱚ 0 ᱠᱷᱚᱱ 10 ᱫᱷᱟᱹᱵᱤᱡ ᱫᱚ ᱟᱵᱚ ᱫᱚ ᱪᱮᱫ ᱵᱚᱱ ᱯᱟᱲᱦᱟᱣᱮᱜᱼᱟ, ᱚᱱᱟ ᱱᱚᱰᱮ ᱤᱧ ᱨᱳᱢᱟᱱ ᱛᱮᱦᱚᱧ ᱚᱞ ᱟᱠᱟᱫᱼᱟ ᱟᱨ ᱚᱞᱪᱤᱠᱤ ᱛᱮᱦᱚᱧ᱾ ᱱᱚᱜᱼᱚ ᱱᱚᱝᱠᱟ ᱱᱚᱣᱟ ᱠᱚ ᱱᱟᱦᱟᱜ ᱪᱮᱫᱚᱜ ᱛᱟᱵᱚᱱ ᱯᱮ᱾ ᱟᱨ ᱱᱚᱣᱟ ᱠᱚ ᱦᱚᱛᱮ ᱛᱮᱜᱮ ᱟᱵᱚ ᱢᱟᱨᱟᱝ ᱠᱷᱚᱱ ᱢᱟᱨᱟᱝ ᱱᱚᱢᱵᱚᱨᱥ ᱠᱚᱵᱚᱱ ᱚᱞᱟ, ᱚᱱᱟ ᱠᱚ ᱢᱟᱲᱟᱝ ᱦᱚᱸ ᱞᱟᱹᱭ ᱫᱩᱧ ᱞᱟᱹᱭ ᱵᱟᱲᱟ ᱟᱠᱟᱫᱼᱟ, ᱛᱚᱵᱮ ᱟᱨᱦᱚᱸ ᱛᱟᱭᱚᱢ ᱫᱟᱨᱟᱢ ᱵᱚᱱ ᱧᱮᱞᱟ᱾ ᱱᱤᱱᱟᱹᱜ ᱦᱚᱸ ᱵᱮᱥ ᱴᱷᱤᱠ ᱪᱮᱫᱚᱜ ᱛᱟᱵᱚᱱ ᱯᱮ ᱱᱚᱰᱮ ᱡᱟᱦᱟᱸ ᱞᱮᱠᱟ ᱚᱞ ᱟᱠᱟᱱᱟ᱾ ᱟᱨ ᱱᱤᱭᱟᱹ ᱛᱟᱭᱚᱢ ᱟᱨᱦᱚᱸ ᱵᱚᱱ ᱧᱮᱞᱟ ᱟᱨ ᱢᱤᱫᱴᱟᱝ ᱠᱞᱟᱥ ᱨᱮ᱾ ᱱᱤᱭᱟᱹ ᱯᱚᱨᱮ ᱠᱷᱚᱱ ᱫᱚ ᱪᱮᱫ ᱤᱧ ᱢᱮᱱᱮᱜᱼᱟ ᱡᱮ ᱟᱵᱚ ᱟᱹᱛᱷᱟᱹᱣᱲᱤ ᱫᱚ ᱵᱟᱝ ᱠᱞᱟᱥ ᱠᱟᱛᱮ ᱥᱤᱨᱤᱭᱟᱞ ᱫᱷᱟᱨᱟ ᱜᱮ ᱠᱞᱟᱥ ᱦᱩᱭᱩᱜᱼᱟ, ᱡᱟᱦᱟᱸ ᱞᱮᱠᱟ ᱛᱮᱦᱮᱧ ᱫᱚ ᱱᱚᱣᱟ ᱮᱛᱚᱦᱚᱵ ᱨᱮ ᱤᱧ ᱞᱟᱹᱭᱟᱫ ᱵᱚᱱᱟ᱾ ᱱᱤᱭᱟᱹ ᱛᱟᱭᱚᱢ ᱟᱨᱦᱚᱸ ᱠᱟᱹᱴᱤᱡ ᱠᱟᱹᱴᱤᱡ ᱟᱹᱲᱟᱹ ᱠᱚ ᱟᱵᱚ ᱚᱠᱟ ᱞᱮᱠᱟ ᱵᱚ ᱪᱮᱫᱚᱜᱼᱟ, ᱡᱟᱦᱟᱸᱭ ᱠᱚ ᱱᱟᱣᱟ ᱜᱮᱠᱚ ᱪᱮᱫᱚᱜ ᱠᱟᱱᱟ, ᱩᱱᱠᱩ ᱞᱟᱹᱜᱤᱫ ᱛᱮ ᱠᱟᱹᱴᱤᱡ ᱠᱟᱹᱴᱤᱡ ᱟᱹᱲᱟᱹ, ᱮᱛᱚᱦᱚᱵ ᱟᱹᱲᱟᱹ ᱠᱚ ᱚᱠᱟ ᱞᱮᱠᱟ ᱵᱚᱱ ᱪᱮᱫᱚᱜᱼᱟ, ᱚᱠᱟ ᱞᱮᱠᱟ ᱵᱚᱱ ᱚᱞᱟ, ᱚᱱᱟ ᱠᱚᱵᱚᱱ ᱧᱮᱞᱟ᱾